ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱦᱩᱰᱤᱧ ᱠᱟᱹᱦᱱᱤ ᱠᱟᱹᱭ᱾ ᱚᱱᱚᱞᱤᱭᱟᱹ ᱢᱟᱹᱱ ᱧᱩᱦᱩᱢ ᱦᱮᱢᱵᱨᱚᱢ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱠᱟᱹᱭ᱾ ᱥᱟᱱᱟᱢ ᱡᱟᱣᱨᱟ ᱟᱠᱟᱱ ᱦᱚᱲ ᱞᱟᱞᱪᱟᱸᱫᱽ ᱢᱟᱥᱴᱟᱨ ᱥᱮᱫ ᱠᱚ ᱠᱚᱭᱚᱜ ᱟᱠᱟᱫᱟ, ᱟᱹᱰᱤ ᱦᱟᱦᱟᱲᱟᱜ ᱥᱟᱺᱦᱤᱡ᱾ ᱢᱟᱹᱡᱷᱤ ᱵᱟᱵᱟ ᱪᱮᱫ ᱪᱚᱭ ᱞᱟᱹᱭ ᱞᱟᱹᱜᱤᱫᱚᱜ ᱠᱟᱱ ᱛᱟᱦᱮᱸᱫ᱾ ᱨᱟᱹᱜᱟᱹ ᱨᱟᱹᱜᱟᱹ ᱦᱚᱲᱟᱜ ᱢᱚᱪᱟ ᱨᱮ ᱟᱸᱡᱚᱢᱚᱜ ᱠᱟᱱᱟ, "ᱮᱸᱜᱟᱛᱮ ᱜᱚᱡᱮ ᱯᱮ ᱟᱡ ᱜᱮ, ᱵᱟᱝ ᱵᱟᱰᱟᱭ ᱠᱟᱛᱮ ᱜᱮ ᱦᱚᱨ ᱛᱮᱭ ᱛᱟᱲᱟᱢ ᱟᱠᱟᱫᱟ᱾" ᱢᱟᱹᱡᱷᱤ ᱦᱟᱲᱟᱢ ᱦᱚᱲ ᱠᱚ ᱛᱷᱤᱨ ᱛᱷᱟᱨ ᱞᱟᱹᱜᱤᱫ ᱛᱤ ᱛᱩᱞ ᱠᱟᱛᱮ ᱫᱩᱲᱩᱵ ᱮ ᱢᱮᱛᱟ ᱠᱚ ᱠᱟᱱᱟ ᱡᱟᱣᱨᱟ ᱟᱠᱟᱱ ᱫᱤᱥᱩᱣᱟᱹ ᱠᱚ᱾ ᱵᱟᱸᱠᱩᱲᱟ ᱡᱮᱞᱟ ᱨᱮᱱᱟᱜ ᱠᱚᱫᱢᱟᱜᱚᱲ ᱟᱹᱛᱩ ᱥᱮᱫᱟᱭ ᱵᱟᱝᱢᱟ ᱫᱟᱥᱚ ᱛᱟᱠᱚ ᱠᱟᱸᱥᱟᱭ ᱱᱟᱹᱭ ᱠᱚ ᱛᱚᱞ ᱠᱮᱫ ᱠᱷᱟᱹᱛᱤᱨ ᱰᱩᱵᱩᱡᱚᱜ ᱵᱚᱛᱚᱨ ᱛᱮ ᱱᱚᱣᱟ ᱵᱟᱲᱮᱰᱤ ᱟᱹᱛᱩ ᱛᱮᱠᱚ ᱨᱟᱠᱟᱵ ᱦᱮᱡ ᱟᱠᱟᱱᱟ᱾ ᱦᱩᱰᱤᱧ ᱥᱚᱝᱥᱟᱨ, ᱢᱤᱫ ᱠᱩᱲᱤ ᱜᱤᱫᱽᱨᱟᱹ ᱢᱟᱭᱱᱚ ᱟᱨ ᱢᱤᱫ ᱠᱚᱲᱟ ᱜᱤᱫᱽᱨᱟᱹ ᱢᱤᱞᱚᱱ ᱟᱨ ᱟᱹᱠᱤᱱ ᱦᱟᱲᱟᱢ ᱵᱩᱰᱷᱤ᱾ ᱦᱟᱥᱟ ᱡᱟᱭᱜᱟ ᱡᱟᱹᱥᱛᱤ ᱵᱟᱹᱱᱩᱜ ᱨᱮᱦᱚᱸ ᱢᱟᱨᱟᱝ ᱥᱠᱩᱞ ᱨᱮ ᱯᱤᱭᱚᱱᱜᱤᱨᱤ ᱠᱟᱛᱮ ᱜᱮ ᱟᱭᱟᱜ ᱜᱷᱟᱨᱚᱸᱡᱽ ᱥᱚᱛᱟ ᱥᱟᱢᱴᱟᱣ ᱠᱟᱛᱮ ᱜᱚᱦᱚᱲ ᱤᱫᱤᱭᱮᱫᱟ᱾ ᱥᱤᱛᱩᱝ ᱞᱚᱞᱚ ᱫᱤᱱ, ᱜᱤᱫᱽᱨᱟᱹ ᱠᱚ ᱛᱟᱨᱟᱥᱤᱧ ᱚᱠᱛᱚ ᱜᱷᱩᱲᱤ ᱠᱚ ᱩᱰᱟᱹᱣ ᱵᱟᱲᱟᱭᱮᱫ ᱠᱚᱣᱟ᱾ ᱢᱤᱞᱚᱱ ᱦᱚᱸ ᱥᱟᱜᱮᱱ ᱥᱟᱞᱟᱜ ᱛᱮ ᱜᱷᱩᱲᱤ ᱩᱰᱟᱹᱣ ᱮ ᱥᱮᱱ ᱟᱠᱟᱱᱟ᱾ ᱟᱹᱠᱤᱱ ᱜᱮ ᱥᱠᱩᱞ ᱜᱟᱛᱮ, ᱵᱟᱱᱟ ᱦᱚᱲ ᱜᱮ ᱟᱠᱚ ᱟᱛᱳ ᱦᱩᱰᱤᱧ ᱥᱠᱩᱞ ᱨᱮ ᱯᱮ ᱠᱮᱞᱟᱥ ᱨᱮᱠᱤᱱ ᱯᱟᱲᱦᱟᱜ ᱠᱟᱱᱟ᱾ ᱥᱟᱜᱮᱱ ᱫᱚ ᱟᱹᱰᱤ ᱱᱟᱯᱟᱭ ᱜᱷᱩᱲᱤ ᱟᱡ ᱵᱟᱵᱟᱭ ᱠᱤᱨᱤᱧ ᱟᱹᱜᱩ ᱟᱠᱟᱫᱮᱭᱟ᱾ ᱢᱤᱞᱚᱱ ᱫᱚ ᱚᱲᱮᱡ ᱜᱷᱩᱲᱤ ᱟᱛᱮ ᱜᱮᱭ ᱥᱮᱱ ᱟᱠᱟᱱᱟ᱾ ᱚᱠᱟ ᱦᱤᱞᱳᱜ ᱠᱚᱨᱮ ᱪᱚ ᱢᱚᱱᱮ ᱵᱟᱹᱲᱤᱡ ᱞᱮᱱᱠᱷᱟᱱ ᱟᱡ ᱟᱭᱳ ᱯᱩᱬᱜᱤ ᱴᱷᱮᱱ ᱨᱟᱜ ᱠᱟᱛᱮ ᱢᱮᱱ ᱜᱚᱫᱟ, "ᱟᱭᱳ, ᱤᱧ ᱦᱚᱸ ᱥᱟᱜᱮᱱ ᱞᱮᱠᱟ ᱵᱷᱟᱜᱮ ᱜᱷᱩᱲᱤ ᱠᱤᱨᱤᱧᱟᱹᱧ ᱯᱮ, ᱵᱟᱝᱠᱷᱟᱱ ᱜᱟᱯᱟ ᱠᱷᱚᱱᱟᱜ ᱫᱚ ᱥᱠᱩᱞ ᱵᱟᱹᱧ ᱪᱟᱞᱟᱜᱼᱟ᱾" ᱯᱩᱬᱜᱤ ᱜᱤᱫᱽᱨᱟᱹᱣᱟᱜ ᱵᱚᱦᱚᱜ ᱨᱮ ᱛᱤ ᱡᱚᱫ ᱡᱚᱫ ᱛᱩᱞᱩᱡ ᱮ ᱞᱟᱹᱭᱟ, "ᱥᱟᱜᱮᱱ ᱟᱡ ᱵᱟᱵᱟ ᱫᱚ ᱢᱟᱥᱴᱟᱨ ᱠᱟᱱᱟᱭ᱾ ᱴᱟᱠᱟ ᱯᱚᱭᱥᱟ ᱢᱮᱱᱟᱜ ᱛᱟᱠᱚᱣᱟ, ᱪᱮᱫᱟᱜ ᱵᱟᱠᱚ ᱠᱤᱨᱤᱧ ᱟᱭᱟ ᱵᱷᱟᱜᱮ ᱜᱷᱩᱲᱤ?" ᱪᱮᱫᱟᱜ ᱮᱱᱛᱮ ᱵᱩᱡᱷᱟᱹᱣᱟ ᱠᱟᱹᱴᱤᱡ ᱜᱤᱫᱽᱨᱟᱹ ᱫᱚ? ᱨᱟᱜ ᱠᱟᱛᱮ ᱜᱮ ᱢᱤᱞᱚᱱ ᱟᱭᱟᱜ ᱨᱟᱹᱜᱤ ᱞᱟᱲᱮᱡ ᱛᱟᱭᱟ᱾ ᱱᱚᱝᱠᱟ ᱠᱟᱛᱮ ᱜᱮ ᱟᱭᱢᱟ ᱫᱤᱱ ᱯᱟᱨᱚᱢ ᱪᱟᱞᱟᱣ ᱟᱠᱟᱱᱟ᱾ ᱢᱤᱞᱚᱱ ᱟᱨ ᱥᱟᱜᱮᱱ ᱦᱩᱰᱤᱧ ᱥᱠᱩᱞ ᱞᱮᱵᱮᱫ ᱯᱟᱨᱚᱢ ᱠᱟᱛᱮ ᱢᱟᱨᱟᱝ ᱥᱠᱩᱞ ᱨᱮᱠᱤᱱ ᱥᱮᱴᱮᱨ ᱟᱠᱟᱱᱟ᱾ ᱢᱤᱞᱚᱱ ᱫᱚ ᱥᱟᱜᱮᱱ ᱠᱷᱚᱱ ᱡᱷᱚᱛᱚ ᱥᱮᱫ ᱛᱮᱜᱮ ᱟᱹᱰᱤ ᱱᱟᱯᱟᱭ ᱜᱤᱫᱽᱨᱟᱹᱭ ᱩᱛᱨᱟᱹᱣ ᱟᱠᱟᱱᱟ᱾ ᱥᱟᱜᱮᱱ ᱦᱚᱸ ᱢᱤᱱᱦᱟᱹᱛ ᱵᱟᱹᱲᱤᱡ ᱜᱤᱫᱽᱨᱟᱹ ᱫᱚ ᱵᱟᱝ᱾ ᱥᱠᱩᱞ ᱨᱮ ᱮᱴᱟᱜ ᱜᱤᱫᱽᱨᱟᱹ ᱠᱷᱚᱱ ᱥᱟᱜᱮᱱ ᱫᱚ ᱢᱟᱥᱴᱟᱨ ᱠᱚ ᱮᱴᱟᱜ ᱢᱮᱫ ᱛᱮᱠᱚ ᱧᱮᱞᱮ ᱛᱟᱦᱮᱸᱫ, ᱪᱮᱫᱟᱜ ᱥᱮ ᱩᱱᱤ ᱫᱚ ᱚᱱᱟ ᱥᱠᱩᱞ ᱠᱚᱨᱮᱱ ᱜᱮ ᱞᱟᱞᱪᱟᱸᱫᱽ ᱢᱟᱥᱴᱟᱨᱤᱡ ᱜᱤᱫᱽᱨᱟᱹ ᱠᱟᱱᱟᱭ᱾ ᱢᱤᱞᱚᱱ ᱥᱟᱜᱮᱱ ᱟᱹᱰᱤ ᱜᱟᱹᱦᱤᱨ ᱜᱟᱛᱮ ᱠᱤᱱ ᱛᱟᱦᱮᱸ ᱠᱟᱱᱟ᱾ ᱵᱚᱞ ᱮᱱᱮᱡ, ᱡᱟᱛᱨᱟ, ᱛᱷᱤᱭᱮᱴᱟᱨ, ᱠᱞᱟᱵᱽ, ᱟᱛᱳ ᱥᱮ ᱥᱠᱩᱞ ᱚᱠᱟᱴᱟᱜ ᱨᱮᱦᱚᱸ ᱵᱟᱝ ᱠᱤᱱ ᱛᱟᱦᱮᱸ ᱠᱟᱱᱟ᱾ ᱢᱤᱫ ᱫᱤᱱ ᱮᱠᱞᱟ ᱜᱮ ᱢᱤᱞᱚᱱ ᱫᱩᱲᱩᱵ ᱟᱠᱟᱱᱟᱭ ᱥᱟᱜᱮᱱ ᱛᱟᱠᱚᱣᱟᱜ ᱵᱟᱨᱟᱱᱫᱟ ᱨᱮ᱾ ᱥᱟᱜᱮᱱᱮ ᱛᱟᱺᱜᱤ ᱟᱠᱟᱫᱮᱭᱟ᱾ ᱥᱟᱜᱮᱱ ᱫᱚ ᱱᱮᱜᱮ ᱚᱲᱟᱜ ᱠᱷᱚᱱᱮ ᱩᱰᱩᱠ ᱟᱠᱟᱱᱟ ᱚᱠᱟ ᱥᱮᱫ ᱪᱚ᱾ "ᱢᱤᱞᱚᱱ ᱫᱟ, ᱱᱮ ᱪᱟ ᱥᱟᱵ ᱢᱮ᱾" ᱢᱟᱞᱚᱛᱤᱭᱟᱜ ᱦᱚᱦᱚᱛᱮ ᱟᱪᱠᱟ ᱜᱚᱫ ᱮᱱᱟᱭ ᱢᱤᱞᱚᱱ᱾ ᱪᱟ ᱥᱟᱵ ᱠᱟᱛᱮ ᱠᱚᱭᱚᱜ ᱟᱠᱟᱫᱟᱭ ᱢᱟᱞᱚᱛᱤ ᱥᱮᱫ᱾ ᱛᱤᱱᱟᱹᱜ ᱢᱟᱨᱟᱝ ᱮ ᱦᱟᱨᱟ ᱟᱠᱟᱱᱟ ᱱᱮᱛᱟᱨ ᱫᱚ᱾ ᱢᱟᱞᱚᱛᱤ ᱞᱟᱞᱪᱟᱸᱫᱽ ᱢᱟᱥᱴᱟᱨᱤᱡ ᱦᱩᱰᱤᱧ ᱠᱩᱲᱤ ᱜᱤᱫᱽᱨᱟᱹ ᱥᱟᱜᱮᱱ ᱢᱤᱥᱨᱟᱛ᱾ ᱦᱟᱱᱮ ᱛᱤᱱᱟᱹᱜ ᱫᱤᱱ ᱨᱮ ᱦᱩᱰᱤᱧ ᱦᱩᱰᱤᱧ ᱨᱮ ᱥᱟᱞᱰᱤᱦᱟᱹ ᱜᱟᱨᱞᱥ ᱥᱠᱩᱞ ᱨᱮᱠᱚ ᱵᱷᱩᱨᱛᱤ ᱞᱮᱫᱮᱭᱟ᱾ ᱤᱱᱟᱹᱛᱮ ᱟᱹᱰᱤ ᱫᱤᱱ ᱵᱟᱭ ᱧᱮᱞ ᱟᱠᱟᱫᱮᱭᱟ ᱢᱤᱞᱚᱱ᱾ ᱠᱩᱞᱤ ᱠᱮᱫᱮᱭᱟᱭ, "ᱢᱟᱞᱚᱛᱤ, ᱛᱤᱥᱮᱢ ᱦᱮᱡ ᱟᱠᱟᱱᱟ?" ᱢᱩᱞᱩᱡ ᱞᱟᱸᱫᱟ ᱠᱟᱛᱮ ᱞᱟᱹᱭ ᱠᱮᱫᱟ, "ᱦᱚᱞᱟ ᱜᱮ ᱦᱳᱥᱴᱮᱞ ᱪᱷᱩᱴᱤᱭᱮᱱ ᱛᱟᱞᱮᱭᱟ᱾" "ᱚᱠᱟ ᱠᱞᱟᱥ ᱨᱮᱢ ᱨᱟᱠᱟᱵ ᱟᱠᱟᱱᱟ ᱢᱟᱞᱚᱛᱤ?" "ᱠᱞᱟᱥ 9 ᱨᱮ᱾" ᱵᱟᱱᱟ ᱦᱚᱲ ᱜᱮ ᱫᱚᱢᱮ ᱠᱤᱱ ᱠᱚᱯᱚᱭᱚᱜ ᱠᱟᱱᱟ᱾ ᱟᱨᱦᱚᱸ ᱢᱚᱱᱮ ᱨᱮᱱᱟᱜ ᱟᱭᱢᱟ ᱠᱟᱛᱷᱟ ᱜᱮ ᱠᱩᱞᱤ ᱥᱟᱱᱟ ᱞᱮᱫᱮᱭᱟ ᱢᱤᱞᱚᱱ᱾ "ᱪᱤᱞᱤᱭᱟ, ᱛᱤᱨᱮᱢ ᱦᱮᱡ ᱟᱠᱟᱱᱟ?" ᱥᱟᱜᱮᱱᱟᱜ ᱟᱲᱟᱝ ᱛᱮ ᱜᱟᱞᱢᱟᱨᱟᱣ ᱦᱟᱹᱯᱤᱫ ᱮᱱ ᱛᱟᱹᱠᱤᱱᱟ᱾ ᱦᱟᱦᱟᱲᱟᱜ ᱫᱷᱟᱹᱨᱛᱤ ᱨᱮᱱᱟᱜ ᱞᱤᱞᱟᱹ ᱠᱷᱮᱞᱟ, ᱚᱠᱚᱭ ᱢᱟᱹᱱᱢᱤ ᱚᱠᱚᱭ ᱥᱟᱞᱟᱜ ᱛᱟᱬᱟᱜ ᱛᱟᱺᱜᱤ ᱛᱟᱦᱮᱸ ᱠᱟᱛᱮ ᱚᱠᱚᱭ ᱥᱟᱶ ᱚᱠᱚᱭ ᱡᱩᱣᱟᱹᱱ ᱡᱤᱣᱤ ᱠᱚ ᱵᱤᱛᱟᱹᱣᱟ, ᱚᱱᱟ ᱫᱚ ᱢᱚᱞᱚᱝ ᱨᱮᱜᱮ ᱴᱩᱰᱟᱹᱜ ᱟᱠᱟᱱᱟ, ᱫᱷᱟᱹᱨᱛᱤ ᱨᱮ ᱩᱭᱩᱜᱚᱜ ᱢᱟᱲᱟᱝ ᱨᱮᱜᱮ᱾ ᱟᱡ ᱟᱡ ᱛᱮᱜᱮ ᱰᱨᱟᱢᱟ ᱨᱮᱱᱟᱜ ᱪᱤᱛᱟᱹᱨ ᱠᱚ ᱞᱮᱠᱟ ᱟᱡ ᱟᱡ ᱛᱮᱜᱮ ᱢᱟᱲᱟᱝ ᱛᱟᱭᱚᱢ ᱜᱷᱚᱴᱟᱜ ᱤᱫᱤᱜ ᱠᱟᱱᱟ᱾ ᱥᱟᱹᱨᱤᱜᱮ, ᱡᱤᱭᱚᱱ ᱜᱮ ᱢᱤᱫᱴᱟᱝ ᱜᱟᱭᱟᱱ ᱠᱟᱱᱟ᱾ ᱜᱚᱡ ᱞᱮᱱᱟ ᱜᱟᱭᱟᱱ ᱨᱮᱱᱟᱜ ᱢᱩᱪᱟᱹᱫ᱾ ᱪᱮᱫᱟᱜ ᱪᱚ ᱢᱤᱞᱚᱱ ᱱᱮᱛᱟᱨ ᱫᱚ ᱢᱟᱞᱚᱛᱤᱭᱟᱜ ᱠᱟᱛᱷᱟ ᱜᱮ ᱩᱭᱦᱟᱹᱨ᱾ ᱩᱱᱤᱭᱟᱜ ᱱᱟᱣᱟ ᱥᱟᱜᱮᱱ ᱥᱟᱹᱛ ᱯᱚᱦᱟᱞ ᱢᱚᱱᱮ ᱡᱤᱣᱤ ᱨᱮᱭ ᱯᱟᱹᱥᱤ ᱟᱠᱟᱱᱟ᱾ ᱱᱚᱣᱟ ᱠᱷᱟᱹᱛᱤᱨ ᱚᱠᱟ ᱥᱚᱢᱚᱭ ᱠᱚᱨᱮ ᱪᱚ ᱢᱤᱞᱚᱱ ᱟᱹᱰᱤ ᱵᱟᱹᱲᱤᱡ ᱢᱮᱱᱛᱮ ᱢᱚᱱᱮᱜᱼᱟ᱾ ᱪᱮᱫᱟᱜ ᱥᱮ ᱮᱴᱟᱜ ᱯᱟᱹᱨᱤᱥ ᱦᱚᱲ ᱠᱚ ᱦᱩᱭᱩᱜ ᱨᱮᱦᱚᱸ ᱟᱭᱤᱡ ᱟᱛᱳ ᱨᱮᱱ ᱜᱟᱹᱦᱤᱨ ᱜᱟᱛᱮ ᱥᱟᱜᱮᱱᱤᱡ ᱢᱤᱥᱨᱟ ᱤᱫᱤ ᱠᱟᱛᱮ ᱱᱚᱣᱟ ᱠᱩᱠᱢᱩ ᱧᱮᱞ ᱫᱚ ᱵᱟᱹᱲᱤᱡ ᱜᱮᱭᱟ᱾ ᱢᱟᱞᱚᱛᱤ ᱦᱚᱸ ᱢᱤᱞᱚᱱ ᱤᱫᱤ ᱠᱟᱛᱮ ᱟᱭᱤᱡ ᱫᱩᱞᱟᱹᱲᱤᱭᱟᱹ ᱞᱮᱠᱟᱛᱮ ᱠᱩᱠᱢᱩ ᱨᱮᱱᱟᱜ ᱛᱤᱱᱟᱹᱜ ᱡᱟᱞᱟᱢᱮ ᱛᱮᱧ ᱤᱫᱤᱭᱮᱫᱟ, ᱚᱱᱟ ᱫᱚ ᱟᱡ ᱜᱮᱭ ᱵᱟᱲᱟᱭᱮᱫᱟ᱾ ᱛᱮᱧ ᱨᱮᱱᱟᱜ ᱜᱮ ᱠᱟᱛᱷᱟ, ᱢᱤᱞᱚᱱ ᱫᱚ ᱨᱮᱸᱜᱮᱡ ᱚᱲᱟᱜ ᱨᱮᱱ ᱜᱤᱫᱽᱨᱟᱹ ᱨᱮᱦᱚᱸ ᱥᱟᱹᱨᱤᱜᱮ ᱧᱮᱞ ᱡᱚᱝ ᱛᱮᱫᱚ ᱮᱠᱟᱞ ᱫᱤᱠᱩ ᱠᱚᱲᱟ ᱞᱮᱠᱟᱜᱮ᱾ ᱪᱮᱫ ᱞᱮᱠᱟ ᱮᱥᱮᱞᱟ ᱚᱱᱠᱟ ᱜᱮ ᱩᱥᱩᱞᱟ, ᱢᱮᱫᱦᱟ ᱦᱚᱸ ᱵᱮᱱᱟᱣ ᱵᱚᱸᱜᱟ ᱞᱮᱠᱟ ᱢᱩᱞᱩᱡ ᱢᱩᱞᱩᱡ ᱞᱟᱸᱫᱟᱭᱮᱫ ᱞᱮᱠᱟᱜᱮ᱾ ᱢᱟᱞᱚᱛᱤ ᱚᱱᱟᱛᱮ ᱛᱷᱤᱨ ᱨᱮ ᱵᱟᱭ ᱛᱟᱦᱮᱸ ᱫᱟᱲᱮᱭᱟᱫᱟ᱾ ᱟᱭᱟᱜ ᱢᱚᱱᱮᱨ ᱠᱟᱛᱷᱟ ᱪᱤᱴᱷᱤ ᱥᱟᱠᱟᱢ ᱨᱮ ᱯᱚᱴᱚᱢ ᱠᱟᱛᱮ ᱟᱠᱚᱭᱤᱡ ᱜᱩᱯᱤ ᱜᱤᱫᱽᱨᱟᱹ ᱨᱟᱜᱽ ᱫᱟᱜ ᱛᱤᱛᱮ ᱢᱤᱞᱚᱱ ᱴᱷᱮᱱᱮ ᱵᱷᱮᱡᱟ ᱠᱮᱫᱟ᱾ ᱱᱚᱝᱠᱟᱱ ᱫᱟᱣ ᱜᱮ ᱢᱚᱱᱮ ᱢᱚᱱᱮᱛᱮ ᱠᱷᱚᱡᱽ ᱠᱟᱱ ᱛᱟᱦᱮᱸᱫ ᱢᱤᱞᱚᱱ ᱫᱚ᱾ ᱪᱤᱴᱷᱤ ᱨᱮ ᱚᱞ ᱢᱮᱱᱟᱜᱼᱟ, "ᱢᱤᱞᱚᱱ ᱫᱟ, ᱵᱟᱰᱟᱭ ᱢᱮ ᱤᱧᱟᱜ ᱠᱚᱲᱟᱢ ᱯᱮᱨᱮᱡ ᱱᱟᱣᱟ ᱫᱩᱞᱟᱹᱲ᱾ ᱢᱟᱹᱡᱷᱤ ᱠᱚᱣᱟᱜ ᱵᱟᱸᱫᱽ ᱞᱟᱛᱟᱨ ᱟᱹᱭᱩᱵ ᱛᱚᱨᱟ ᱧᱟᱯᱟᱢ ᱢᱮ᱾ ᱤᱧ ᱜᱮ ᱢᱟᱞᱚᱛᱤ᱾" ᱥᱮᱛᱟᱜ ᱵᱟᱹᱥᱭᱟᱹᱢ ᱵᱮᱨ ᱨᱮᱱᱟᱜ ᱪᱤᱴᱷᱤ᱾ ᱩᱭᱦᱟᱹᱨ ᱩᱭᱦᱟᱹᱨ ᱛᱮ ᱛᱤᱨᱮ ᱪᱚ ᱛᱤᱠᱤᱱ ᱟᱠᱟᱱᱟ, ᱵᱟᱭ ᱵᱟᱲᱟᱭᱟ ᱢᱤᱞᱚᱱ᱾ ᱪᱟᱞᱟᱜ ᱟᱭ ᱥᱮ ᱵᱟᱝ? ᱥᱟᱜᱮᱱᱮ ᱵᱟᱲᱟᱭ ᱞᱮᱠᱷᱟᱱ ᱪᱮᱫ ᱦᱩᱭᱩᱜᱼᱟ? ᱦᱟᱱᱟ ᱱᱟᱣᱟ ᱟᱹᱰᱤ ᱜᱚᱴᱟᱝ ᱮ ᱟᱹᱦᱤ ᱵᱷᱟᱹᱵᱤᱜ ᱠᱟᱱᱟ᱾ ᱛᱟᱨᱟᱥᱤᱧ ᱠᱟᱛᱮ ᱵᱮᱲᱟ ᱟᱹᱪᱩᱨ ᱠᱟᱛᱮ ᱪᱟᱸᱠ ᱨᱮ ᱵᱟᱹᱭᱥᱟᱹᱣ ᱟᱠᱟᱱᱟ᱾ ᱮᱱᱦᱚᱸᱭ ᱩᱭᱦᱟᱹᱨᱮᱫ ᱜᱮᱭᱟ ᱢᱤᱞᱚᱱ᱾ ᱢᱩᱪᱟᱹᱫ ᱨᱮᱫᱚ ᱪᱟᱞᱟᱜ ᱜᱮᱭ ᱨᱤᱠᱟᱹ ᱠᱮᱫᱟ᱾ ᱛᱤᱱᱟᱹᱜ ᱜᱮ ᱵᱮᱲᱟ ᱟᱦᱞᱟ ᱯᱚᱞᱥᱚ ᱯᱚᱞᱥᱚ ᱦᱤᱡᱩᱜ ᱠᱟᱱᱟ, ᱩᱱᱟᱹᱜ ᱜᱮ ᱢᱤᱞᱚᱱᱟᱜ ᱠᱚᱲᱟᱢ ᱰᱷᱟᱭ ᱰᱷᱟᱭᱚᱜ ᱠᱟᱱᱟ᱾ ᱵᱚᱛᱚᱨ ᱨᱮᱱᱟᱜ ᱠᱟᱛᱷᱟ ᱠᱟᱱ ᱜᱮᱭᱟ, ᱪᱮᱫᱟᱜ ᱥᱮ ᱦᱟᱨᱟ ᱡᱩᱣᱟᱹᱱ ᱠᱩᱲᱤ ᱥᱟᱶ ᱱᱚᱝᱠᱟ ᱫᱚ ᱮᱠᱞᱟ ᱨᱮ ᱛᱤᱥ ᱦᱚᱸ ᱵᱟᱭ ᱧᱟᱯᱟᱢ ᱟᱠᱟᱱᱟ ᱢᱤᱞᱚᱱ᱾ ᱟᱭᱢᱟ ᱠᱤᱱ ᱜᱟᱞᱢᱟᱨᱟᱣ ᱟᱠᱟᱫᱟ᱾ ᱟᱹᱠᱤᱱᱟᱜ ᱱᱚᱣᱟ ᱡᱩᱣᱟᱹᱱ ᱢᱚᱱᱮ ᱨᱮᱱᱟᱜ ᱟᱸᱥ ᱠᱤᱱ ᱞᱟᱹᱭ ᱥᱚᱫᱚᱨ ᱟᱠᱟᱫᱟ᱾ ᱵᱟᱨᱭᱟ ᱦᱟᱨᱟ ᱨᱟᱠᱟᱵ ᱱᱟᱣᱟ ᱡᱩᱣᱟᱹᱱ ᱢᱚᱱᱮ, ᱱᱟᱣᱟ ᱵᱟᱨᱭᱟ ᱫᱩᱞᱟᱹᱲ ᱜᱟᱰᱟ ᱫᱩᱯᱩᱞ ᱢᱤᱫ ᱠᱟᱛᱮ ᱱᱟᱣᱟ ᱫᱩᱞᱟᱹᱲ ᱫᱟᱨᱦᱟ ᱨᱮ ᱯᱟᱭᱨᱟ ᱞᱟᱹᱜᱤᱫ ᱠᱤᱱ ᱨᱤᱠᱟᱹᱭᱮᱫᱟ᱾ ᱢᱤᱞᱚᱱ ᱫᱟ, ᱥᱟᱹᱨᱤᱜᱮ ᱟᱢ ᱫᱚ ᱛᱤᱱᱟᱹᱜ ᱪᱮᱦᱨᱟᱢ ᱧᱮᱞᱚᱜ ᱠᱟᱱᱟ᱾ ᱟᱢ ᱥᱟᱞᱟᱜ ᱪᱮᱫᱟᱜ ᱪᱚ ᱨᱚᱲ ᱜᱮ ᱵᱩᱡᱷᱟᱹᱣᱤᱧᱟ᱾ ᱢᱤᱞᱚᱱᱟᱜ ᱛᱤ ᱥᱟᱵ ᱠᱟᱛᱮ ᱠᱟᱹᱴᱩᱵ ᱠᱚᱭ ᱴᱚᱡ ᱵᱟᱲᱟᱭ ᱛᱟᱭᱟ᱾ ᱢᱤᱞᱚᱱ ᱦᱚᱸ ᱚᱠᱟ ᱞᱮᱠᱟ ᱪᱚᱭ ᱵᱩᱡᱷᱟᱹᱣᱟ, ᱠᱚᱲᱟᱢ ᱰᱷᱟᱭ ᱰᱷᱟᱭᱚᱜ ᱛᱟᱭᱟ᱾ ᱫᱩᱞᱟᱹᱲ ᱠᱟᱛᱮ ᱪᱚᱜ ᱞᱟᱹᱜᱤᱫ ᱮ ᱢᱚᱱᱮᱭᱟ, ᱢᱮᱱᱠᱷᱟᱱ ᱞᱟᱡᱟᱣ ᱜᱮ ᱵᱩᱡᱷᱟᱹᱣᱟ᱾ ᱵᱟᱱᱟ ᱦᱚᱲ ᱢᱮᱫᱦᱟ ᱠᱤᱱ ᱥᱩᱨ ᱟᱹᱜᱩᱭ ᱛᱟᱹᱠᱤᱱᱟ᱾ ᱦᱟᱹᱲᱩᱵ ᱠᱟᱛᱮ ᱪᱮᱫ ᱪᱚ ᱠᱤᱱ ᱞᱟᱹᱭ ᱞᱟᱹᱜᱤᱫᱚᱜᱼᱟ᱾ ᱢᱟᱹᱡᱷᱤ ᱵᱟᱠᱷᱳᱞ ᱥᱮᱫ ᱨᱮ ᱥᱮᱛᱟ ᱵᱷᱩᱜ ᱟᱸᱡᱚᱢᱮᱱᱟ᱾ ᱟᱹᱠᱤᱱᱟᱜ ᱱᱤᱡᱷᱩᱢ ᱚᱠᱛᱚ ᱪᱚᱢᱠᱟᱣ ᱵᱮᱨᱮᱫ ᱮᱱᱟ᱾ ᱚᱠᱚᱭ ᱪᱚ ᱡᱷᱟᱨᱜᱟᱭ ᱡᱷᱩᱨᱜᱩᱭ ᱟᱹᱠᱤᱱ ᱥᱮᱫ ᱛᱟᱲᱟᱢ ᱟᱹᱜᱩᱭᱮᱫ ᱞᱮᱠᱟ ᱧᱮᱞ ᱮᱱᱟ᱾ ᱦᱟᱹᱭ ᱯᱷᱟᱹᱭ ᱱᱟᱣᱟ ᱫᱩᱞᱟᱹᱲ ᱟᱠᱷᱲᱟ ᱱᱤᱥᱩᱱ ᱠᱟᱛᱮ ᱠᱤᱱ ᱧᱤᱨ ᱟᱫ ᱮᱱᱟ ᱡᱮᱡᱟᱨ᱾ ᱯᱩᱡᱟ ᱪᱷᱩᱴᱤ ᱨᱮ ᱚᱱᱠᱟ ᱜᱮ ᱵᱟᱨ ᱯᱮ ᱫᱷᱟᱣ ᱠᱤᱱ ᱧᱟᱯᱟᱢ ᱮᱱᱟ ᱪᱳᱠᱳ ᱪᱳᱠᱳ ᱛᱮ᱾ ᱯᱩᱡᱟ ᱪᱷᱩᱴᱤ ᱪᱟᱵᱟᱭᱮᱱᱟ᱾ ᱢᱟᱞᱚᱛᱤ ᱦᱚᱸ ᱦᱳᱥᱴᱮᱞ ᱠᱚ ᱤᱫᱤ ᱦᱚᱴᱚ ᱠᱟᱫᱮᱭᱟ᱾ ᱢᱤᱞᱚᱱ ᱪᱮᱫᱟᱜ ᱪᱚᱝ ᱮᱠᱞᱟ ᱜᱮ ᱫᱩᱲᱩᱵ ᱫᱩᱲᱩᱵ ᱪᱮᱫ ᱠᱚᱪᱚᱭ ᱩᱭᱦᱟᱹᱨ ᱵᱟᱲᱟᱭᱟ᱾ ᱱᱮᱛᱟᱨ ᱫᱚ ᱥᱟᱜᱮᱱ ᱥᱟᱶ ᱦᱚᱸ ᱞᱟᱦᱟ ᱞᱮᱠᱟ ᱛᱚ ᱵᱟᱭ ᱜᱟᱛᱮᱜ ᱠᱟᱱᱟ᱾ ᱟᱡ ᱟᱡ ᱛᱮᱜᱮ ᱫᱩᱥᱤ ᱢᱮᱱᱛᱮᱭ ᱢᱚᱱᱮᱜ ᱠᱟᱱᱟ᱾ ᱞᱟᱡᱟᱣ ᱜᱮ ᱵᱩᱡᱷᱟᱹᱣᱟ᱾ ᱥᱟᱜᱮᱱ ᱢᱟᱨᱟᱝ ᱥᱠᱩᱞ ᱯᱟᱲᱦᱟᱣ ᱯᱟᱨᱚᱢ ᱠᱟᱛᱮ ᱠᱚᱞᱮᱡᱽ ᱨᱮ ᱯᱟᱲᱦᱟᱜ ᱠᱟᱱᱟ᱾ ᱢᱤᱞᱚᱱ ᱫᱚᱭ ᱵᱟᱹᱜᱤ ᱠᱮᱫᱟ ᱚᱞᱚᱜ ᱯᱟᱲᱦᱟᱣ᱾ ᱥᱚᱛᱟ ᱵᱟᱠᱛᱚ ᱜᱷᱟᱨᱚᱸᱡᱽ ᱫᱤᱥᱟᱹ ᱠᱟᱛᱮ, ᱤᱱᱟᱹᱛᱮ ᱮᱸᱜᱟᱛ ᱟᱯᱟᱛᱟᱜ ᱛᱮᱜᱮᱡ ᱛᱟᱹᱜᱩᱢ ᱨᱚᱲ ᱦᱚᱸ ᱟᱸᱡᱚᱢ ᱦᱩᱭ ᱟᱠᱟᱱ ᱛᱟᱭᱟ᱾ ᱪᱮᱫ ᱟᱫᱚᱭ ᱪᱤᱠᱟᱹᱭᱟ ᱢᱤᱞᱚᱱ? ᱠᱟᱹᱢᱤ ᱚᱠᱛᱚ ᱫᱚ ᱠᱟᱹᱢᱤ ᱵᱟᱲᱟ ᱠᱟᱛᱮ ᱵᱟᱹᱞᱴᱟᱹ ᱥᱮᱛᱟ ᱞᱮᱠᱟᱭ ᱫᱟᱬᱟᱱᱟ᱾ ᱱᱮᱛᱟᱨ ᱫᱚ ᱯᱟᱨᱴᱤ ᱨᱮᱦᱚᱸᱭ ᱟᱹᱪᱩᱨᱚᱜ ᱠᱟᱱᱟ᱾ ᱥᱮᱛᱟᱜ ᱨᱮ ᱩᱰᱩᱠ ᱞᱮᱱᱠᱷᱟᱱ ᱟᱹᱭᱩᱵ ᱵᱟᱝᱠᱷᱟᱱ ᱚᱲᱟᱜ ᱵᱟᱭ ᱵᱚᱞᱚᱱᱟ᱾ ᱯᱟᱨᱴᱤ ᱫᱟᱨᱟᱭ ᱛᱮ ᱢᱤᱫᱴᱟᱝ ᱞᱟᱹᱭ ᱡᱚᱝ ᱞᱮᱠᱟ ᱟᱠᱚ ᱟᱛᱳ ᱨᱮ ᱠᱩᱧ, ᱟᱠᱚᱣᱟᱜ ᱛᱟᱲᱟᱢ ᱰᱟᱦᱟᱨ ᱦᱚᱸ ᱱᱮᱛᱟᱨ ᱫᱚ ᱠᱚᱞᱟᱪ ᱮ ᱜᱤᱰᱤ ᱦᱚᱪᱚ ᱟᱠᱟᱫᱟ᱾ IRDP loan ᱫᱚᱨᱠᱷᱟᱥᱛᱚ ᱦᱚᱪᱚ ᱠᱟᱛᱮ ᱟᱹᱰᱤ ᱦᱚᱲ ᱜᱮ ᱤᱱᱫᱽᱨᱟ ᱟᱨ ᱯᱩᱠᱷᱨᱤ ᱞᱟ ᱦᱚᱪᱚ ᱟᱠᱟᱫ ᱛᱟᱠᱚᱣᱟ᱾ ᱤᱱᱟᱹᱛᱮ ᱚᱱᱟ ᱮᱞᱟᱠᱟ ᱨᱮᱱ ᱦᱚᱲ ᱫᱚ ᱟᱹᱰᱤ ᱠᱚ ᱠᱩᱥᱤᱭᱟᱭᱟ᱾ ᱢᱮᱱᱠᱷᱟᱱ ᱞᱟᱞᱪᱟᱸᱫᱽ ᱢᱟᱥᱴᱟᱨ ᱫᱚ ᱟᱭᱟᱜ ᱵᱤᱨᱩᱫᱽ ᱨᱮ ᱯᱟᱨᱴᱤ ᱨᱮ ᱛᱟᱦᱮᱱ ᱠᱷᱟᱹᱛᱤᱨ ᱟᱹᱲᱤᱥᱟᱭᱟᱭ ᱢᱚᱱᱮ ᱢᱚᱱᱮᱛᱮ᱾ ᱢᱤᱞᱚᱱ ᱫᱚ ᱥᱟᱹᱨᱤᱜᱮ ᱛᱤᱥ ᱦᱚᱸ ᱚᱠᱚᱭᱟᱜ ᱵᱟᱹᱲᱤᱡ ᱠᱟᱹᱢᱤ ᱫᱚ ᱵᱟᱭ ᱠᱟᱹᱢᱤ ᱟᱠᱟᱫᱟ ᱟᱨ ᱚᱱᱠᱟᱱ ᱢᱚᱱᱮ ᱦᱚᱸ ᱵᱟᱝ ᱠᱟᱱ ᱛᱟᱭᱟ᱾ ᱵᱷᱟᱜᱮ ᱠᱟᱹᱢᱤ ᱠᱷᱟᱹᱛᱤᱨ ᱢᱤᱞᱚᱱᱟᱜ ᱧᱩᱛᱩᱢ ᱫᱚ ᱴᱚᱞᱟ ᱯᱟᱲᱟ ᱨᱮ ᱪᱷᱩᱲᱭᱟᱹᱣ ᱟᱠᱟᱱ ᱛᱟᱭᱟ᱾ ᱢᱟᱞᱚᱛᱤ ᱢᱟᱫᱽᱫᱷᱚᱢᱤᱠ ᱵᱤᱰᱟᱹᱣ ᱮᱢ ᱠᱟᱛᱮ ᱚᱲᱟᱜ ᱛᱮ ᱦᱮᱡ ᱟᱠᱟᱱᱟ᱾ ᱚᱲᱟᱜ ᱨᱮᱜᱮ ᱱᱤᱛᱚᱜ ᱫᱚ ᱢᱮᱱᱟᱭᱟ᱾ ᱚᱱᱟᱛᱮ ᱢᱤᱞᱚᱱ ᱛᱟᱹᱠᱤᱱᱟᱜ ᱧᱟᱯᱟᱢ ᱫᱚ ᱟᱹᱰᱤ ᱞᱚᱜᱚᱱ ᱦᱩᱭᱩᱜ ᱠᱟᱱᱟ᱾ ᱚᱞᱚᱜ ᱮ ᱵᱟᱹᱜᱤ ᱟᱠᱟᱫ ᱨᱮᱦᱚᱸ ᱢᱟᱞᱚᱛᱤ ᱢᱤᱞᱚᱱ ᱪᱮᱛᱟᱱ ᱫᱚ ᱠᱟᱹᱴᱤᱡ ᱦᱚᱸ ᱫᱩᱞᱟᱹᱲ ᱵᱟᱝ ᱟᱨᱦᱟᱣ ᱟᱠᱟᱱ ᱛᱟᱭᱟ᱾ ᱵᱚᱨᱚᱝ ᱟᱨᱦᱚᱸ ᱥᱟᱨᱥᱟᱣ ᱯᱮᱨᱮᱡ ᱟᱠᱟᱱᱟ ᱪᱮᱲᱮᱢ ᱪᱮᱲᱮᱢ᱾ ᱢᱟᱞᱚᱛᱤ ᱛᱟᱠᱚᱨᱮᱱ ᱜᱩᱯᱤ ᱜᱤᱫᱽᱨᱟᱹ ᱨᱟᱜᱽᱫᱟ ᱵᱮᱜᱚᱨ ᱟᱹᱠᱤᱱᱟᱜ ᱩᱠᱩ ᱥᱟᱹᱜᱟᱹᱭ ᱫᱚ ᱪᱤᱞᱤ ᱦᱚᱸ ᱵᱟᱝ ᱠᱚ ᱵᱟᱰᱟᱭ ᱛᱟᱦᱮᱸᱫ᱾ ᱢᱮᱱᱠᱷᱟᱱ ᱫᱩᱞᱟᱹᱲ ᱥᱟᱹᱜᱟᱹᱭ ᱫᱚ ᱩᱠᱩ ᱨᱮᱫᱚ ᱛᱤᱱ ᱫᱤᱱ ᱛᱟᱦᱮᱱᱟ? ᱢᱤᱫ ᱫᱤᱱ ᱦᱤᱸᱥᱤᱫ ᱦᱚᱭᱛᱮ ᱩᱠᱩ ᱯᱚᱴᱚᱢ ᱠᱟᱛᱷᱟ ᱟᱛᱠᱟᱣ ᱩᱰᱩᱠᱚᱜᱼᱟ ᱦᱚᱭ ᱦᱤᱸᱥᱤᱫ ᱟᱛᱳ ᱴᱚᱞᱟ ᱯᱟᱲᱟ ᱦᱚᱲᱟᱜ ᱞᱩᱛᱩᱨ ᱨᱮ᱾ ᱢᱤᱞᱚᱱ ᱢᱟᱞᱚᱛᱤᱭᱟᱜ ᱫᱩᱞᱟᱹᱲ ᱥᱟᱹᱜᱟᱹᱭ ᱵᱟᱹᱭ ᱵᱟᱹᱭ ᱛᱮ ᱯᱟᱹᱣᱲᱤ ᱯᱟᱹᱣᱲᱤ ᱛᱮ ᱵᱟᱨ ᱥᱮᱨᱢᱟ ᱨᱮ ᱞᱮᱵᱮᱫ ᱠᱟᱛᱮ ᱛᱚᱯᱚᱞ ᱩᱨᱤᱡ ᱤᱫᱤᱜ ᱠᱟᱱᱟ᱾ ᱢᱤᱞᱚᱱ ᱢᱟᱨᱮ ᱰᱟᱭᱨᱤ ᱨᱮ ᱪᱮᱫ ᱠᱟᱜᱚᱡᱽ ᱪᱚ ᱯᱟᱸᱡᱟ ᱯᱟᱸᱡᱟ ᱛᱮ ᱯᱟᱸᱡᱟ ᱧᱟᱢ ᱠᱮᱫᱟ ᱚᱱᱟ ᱥᱟᱹᱜᱩᱱ ᱢᱟᱦᱟ, ᱡᱮ ᱦᱤᱞᱳᱜ ᱢᱟᱹᱡᱷᱤ ᱠᱚᱣᱟᱜ ᱵᱟᱸᱫᱽ ᱞᱟᱛᱟᱨ ᱨᱮ ᱟᱹᱠᱤᱱᱟᱜ ᱯᱳᱭᱞᱳ ᱧᱮᱯᱮᱞ ᱨᱚᱯᱚᱲ, ᱡᱟᱦᱟᱸ ᱫᱚ ᱛᱮᱦᱮᱧ ᱠᱷᱚᱱ ᱵᱟᱨ ᱥᱮᱨᱢᱟ ᱞᱟᱦᱟ ᱨᱮᱱᱟᱜ ᱠᱟᱛᱷᱟ᱾ ᱱᱚᱣᱟ ᱥᱟᱹᱜᱩᱱ ᱫᱤᱱ ᱨᱮ ᱢᱟᱞᱚᱛᱤ ᱴᱷᱮᱱ ᱪᱤᱴᱷᱤ ᱚᱞ ᱞᱟᱹᱜᱤᱫ ᱮ ᱩᱠᱵᱩᱠᱟᱹᱣ ᱪᱟᱵᱟᱭᱮᱱᱟ ᱢᱤᱞᱚᱱ᱾ ᱪᱤᱴᱷᱤ ᱚᱞ ᱠᱮᱫᱟ᱾ ᱥᱮᱛᱟᱜ ᱨᱮ ᱵᱮᱨᱮᱫ ᱠᱟᱛᱮ ᱞᱟᱞᱪᱟᱸᱫᱽ ᱢᱟᱥᱴᱟᱨ ᱪᱮᱫ ᱞᱟᱹᱜᱤᱫ ᱪᱚ ᱵᱟᱸᱠᱩᱲᱟᱭ ᱪᱟᱞᱟᱜ ᱞᱟᱹᱜᱤᱫ, ᱢᱮᱱᱠᱷᱟᱱ ᱪᱟᱹᱵᱤ ᱠᱷᱟᱹᱲᱤ ᱯᱟᱸᱡᱟ ᱯᱟᱸᱡᱟ ᱛᱮ ᱵᱟᱭ ᱧᱟᱢ ᱮᱫᱟ᱾ ᱦᱚᱞᱟ ᱜᱮ ᱢᱟᱞᱚᱛᱤ ᱫᱚ ᱟᱡ ᱟᱭᱳ ᱴᱷᱮᱱ ᱠᱷᱚᱱ ᱪᱟᱹᱵᱤ ᱦᱟᱛᱟᱣ ᱠᱟᱛᱮ ᱟᱡ ᱛᱮᱜᱮ ᱟᱞᱢᱟᱨᱤ ᱠᱷᱚᱱ ᱪᱮᱫ ᱪᱚ ᱩᱰᱩᱠ ᱟᱠᱟᱫᱟ᱾ ᱦᱤᱲᱤᱧ ᱠᱟᱛᱮ ᱟᱫᱚ ᱟᱡ ᱴᱷᱮᱱ ᱜᱮ ᱪᱟᱹᱵᱤ ᱫᱚᱦᱚ ᱦᱤᱲᱤᱧ ᱟᱠᱟᱫᱟ᱾ ᱪᱟᱹᱵᱤ ᱫᱚ ᱚᱠᱟᱭᱮᱱᱟ? ᱞᱟᱞᱪᱟᱸᱫᱽ ᱢᱟᱥᱴᱟᱨ ᱵᱟᱹᱦᱩ ᱛᱟᱭ ᱞᱚᱞᱤᱛᱟᱭ ᱠᱩᱞᱤᱭᱮ ᱠᱟᱱᱟ᱾ ᱳ ᱦᱳ ᱦᱳ, ᱦᱚᱞᱟᱭ ᱠᱩᱰᱤ ᱪᱮᱫ ᱠᱚᱪᱚ ᱩᱰᱩᱠ ᱠᱮᱫ ᱛᱮ ᱡᱟᱹᱱᱤᱡ ᱟᱡ ᱴᱷᱮᱱ ᱜᱮ ᱪᱟᱹᱵᱤ ᱫᱚᱦᱚ ᱦᱤᱲᱤᱧ ᱟᱠᱟᱫᱟ᱾ ᱫᱩᱥᱮ ᱵᱩᱰᱤᱭᱟᱜ ᱚᱲᱟᱜ ᱧᱮᱞ ᱢᱮ, ᱢᱮᱱ ᱠᱟᱛᱮ ᱟᱭᱟᱜ ᱠᱟᱹᱢᱤ ᱨᱮᱭ ᱫᱷᱩᱨᱟᱹᱣ ᱮᱱᱟ ᱞᱚᱞᱤᱛᱟ᱾ ᱢᱟᱞᱚᱛᱤ ᱫᱚ ᱵᱮᱨᱮᱫ ᱠᱟᱛᱮ ᱫᱟᱜ ᱛᱮᱭ ᱚᱰᱚᱠ ᱟᱠᱟᱱᱟ᱾ ᱢᱟᱞᱚᱛᱤᱭᱟᱜ ᱚᱲᱟᱜ ᱵᱚᱞᱚ ᱠᱟᱛᱮ ᱩᱭᱩᱝ ᱩᱭᱩᱝ ᱵᱟᱲᱟ ᱵᱟᱹᱞᱤᱥ ᱮ ᱥᱟᱦᱟ ᱠᱮᱫᱟ᱾ ᱥᱟᱦᱟ ᱥᱟᱶᱛᱮ ᱧᱮᱞᱟ ᱢᱤᱫᱴᱟᱝ ᱪᱤᱴᱷᱤ ᱪᱮᱛᱟᱱ ᱨᱮ ᱪᱟᱹᱵᱤ ᱢᱮᱱᱟᱜᱼᱟ᱾ ᱪᱤᱴᱷᱤ ᱫᱚ ᱜᱩᱲᱭᱟᱹᱣ ᱜᱮ ᱨᱮᱦᱚᱸ, ᱤᱧ ᱜᱮ ᱟᱢᱤᱡ ᱢᱤᱞᱚᱱ᱾ ᱚᱞ ᱧᱮᱞ ᱠᱟᱛᱮ ᱥᱟᱵ ᱨᱟᱠᱟᱵ ᱠᱮᱫᱟ᱾ ᱯᱟᱥᱱᱟᱣ ᱠᱟᱛᱮ ᱧᱮᱞ ᱫᱟ, ᱫᱩᱞᱟᱹᱲ ᱢᱟᱞᱚᱛᱤ, ᱟᱞᱟᱝᱟᱜ ᱫᱩᱞᱟᱹᱲ ᱥᱟᱹᱜᱟᱹᱭ ᱫᱚ ᱛᱮᱦᱮᱧ ᱠᱷᱟᱱ ᱜᱮ 2 ᱥᱮᱨᱢᱟ ᱨᱮ ᱞᱮᱵᱮᱫ ᱠᱮᱫᱟ᱾ ᱚᱱᱟᱛᱮ ᱛᱮᱦᱮᱧ ᱞᱮᱠᱟᱱ ᱫᱤᱱ ᱨᱮ ᱱᱚᱣᱟ ᱪᱤᱴᱷᱤ ᱚᱞ ᱠᱟᱛᱮ ᱱᱟᱣᱟ ᱧᱟᱯᱟᱢ ᱢᱟᱦᱟ ᱫᱤᱥᱟᱹ ᱦᱚᱪᱚ ᱠᱟᱛᱮ ᱜᱟᱹᱦᱤᱨ ᱫᱩᱞᱟᱹᱲᱤᱧ ᱵᱟᱲᱟᱭ ᱦᱚᱪᱚᱭᱮᱫ ᱢᱮᱭᱟ᱾ ᱤᱧ ᱜᱮ ᱟᱢᱤᱡ ᱢᱤᱞᱚᱱ᱾ ᱟᱹᱰᱤ ᱜᱷᱟᱹᱲᱤᱡ ᱠᱚᱭᱚᱜ ᱟᱠᱟᱫᱟ᱾ ᱨᱟᱹᱜᱤ ᱛᱮᱭ ᱛᱷᱟᱨ ᱛᱷᱟᱨᱟᱜ ᱠᱟᱱᱟ᱾ ᱚᱲᱟᱜ ᱨᱮ ᱢᱟᱞᱚᱛᱤ ᱛᱟᱦᱮᱱ ᱠᱷᱟᱱ ᱡᱟᱹᱱᱤᱡ ᱪᱮᱫ ᱪᱚᱭ ᱪᱤᱠᱟᱹ ᱠᱮ᱾ ᱩᱠᱩᱨ, ᱧᱟᱢ ᱠᱮᱫᱟᱢ ᱥᱮ ᱵᱟᱝ? ᱦᱚᱦᱚᱛᱮᱭ ᱪᱚᱢᱠᱟᱣ ᱮᱱᱟ᱾ ᱧᱟᱢ ᱫᱩᱧ ᱧᱟᱢ ᱟᱠᱟᱫᱟ, ᱨᱟᱹᱜᱤ ᱥᱟᱺᱦᱤᱡ ᱮ ᱞᱟᱹᱭ ᱠᱮᱫᱟ ᱞᱟᱞᱪᱟᱸᱫᱽ᱾ ᱦᱟᱹᱭ ᱯᱷᱟᱹᱭ ᱥᱟᱹᱛ ᱠᱟᱛᱮ ᱚᱰᱚᱠ ᱮᱱᱟ᱾ ᱜᱚᱴᱟ ᱵᱟᱥ ᱚᱱᱟ ᱠᱟᱛᱷᱟ ᱜᱮ ᱩᱭᱦᱟᱹᱨ ᱮᱫᱟ᱾ ᱛᱤᱱᱟᱹᱜ ᱮ ᱩᱭᱦᱟᱹᱨ ᱫᱟ, ᱩᱱᱟᱹᱜ ᱜᱮ ᱢᱤᱞᱚᱱ ᱪᱮᱛᱟᱱ ᱟᱭᱟᱜ ᱨᱟᱹᱜᱤ ᱫᱚ ᱥᱟᱹᱨᱫᱤ ᱤᱫᱤᱜ ᱠᱟᱱ ᱛᱟᱭᱟ᱾ ᱚᱠᱚᱭ ᱴᱷᱮᱱ ᱦᱚᱸ ᱵᱟᱭ ᱞᱟᱹᱭ ᱵᱟᱲᱟ ᱞᱮᱫᱟ᱾ ᱢᱟᱞᱚᱛᱤ ᱦᱚᱸ ᱪᱮᱫ ᱦᱚᱸ ᱵᱟᱭ ᱢᱮᱛᱟᱫᱮᱭᱟ᱾ ᱩᱠᱩ ᱫᱚᱦᱚ ᱞᱟᱹᱜᱤᱫ ᱛᱮ ᱨᱤᱠᱟᱹ ᱞᱮᱫᱟ, ᱪᱮᱫᱟᱜ ᱥᱮ ᱯᱟᱥᱱᱟᱣ ᱞᱮᱱᱠᱷᱟᱱ ᱥᱟᱱᱟᱢ ᱦᱚᱲ ᱠᱚ ᱵᱟᱲᱟᱭᱟ, ᱟᱭᱟᱜ ᱢᱟᱹᱱ ᱥᱚᱱᱢᱟᱱ ᱫᱷᱩᱲᱤ ᱨᱮ ᱞᱚᱥᱚ ᱯᱚᱸᱰᱚᱜᱼᱟ᱾ ᱮᱠᱮ ᱛᱚ ᱢᱟᱥᱴᱟᱨ ᱦᱚᱲ, ᱟᱨᱦᱚᱸ ᱡᱩᱫᱤ ᱠᱚ ᱵᱟᱲᱟᱭᱟ ᱡᱮ ᱟᱭᱤᱡ ᱦᱚᱯᱚᱱ ᱮᱨᱟ ᱢᱤᱫ ᱨᱮᱸᱜᱮᱡ ᱵᱟᱹᱞᱴᱟᱹ ᱦᱚᱯᱚᱱ ᱥᱟᱶ ᱮ ᱮᱱᱮᱡ ᱥᱮᱨᱮᱧ ᱮᱫᱟ, ᱛᱟᱦᱞᱮ ᱠᱷᱟᱱ ᱢᱟ ᱠᱟᱛᱷᱟ ᱜᱮ ᱵᱟᱝ᱾ ᱢᱚᱱᱮ ᱢᱚᱱᱮᱛᱮ ᱱᱚᱣᱟ ᱚᱯᱚᱢᱟᱱ ᱠᱷᱚᱱ ᱞᱟᱲᱟ ᱫᱩᱜᱩᱜ ᱞᱟᱹᱜᱤᱫ ᱡᱟᱶᱟᱭ ᱯᱟᱸᱡᱟ ᱜᱮᱭ ᱜᱚᱴᱟ ᱠᱮᱫᱟ᱾ ᱢᱤᱫ ᱫᱤᱱ ᱥᱤᱸᱜᱟᱹᱲ ᱵᱮᱲᱟ ᱟᱪᱠᱟ ᱜᱮ ᱞᱟᱞᱪᱟᱸᱫᱽ ᱫᱟᱥᱚ ᱚᱲᱟᱜ ᱛᱮ ᱥᱮᱱ ᱱᱟ᱾ ᱫᱟᱥᱚ ᱞᱟᱞᱪᱟᱸᱫᱽ ᱢᱟᱥᱴᱟᱨ ᱧᱮᱞ ᱠᱟᱛᱮ ᱟᱪᱠᱟᱭᱮᱱᱟ᱾ ᱟᱪᱠᱟ ᱨᱮᱱᱟᱜ ᱠᱟᱛᱷᱟ ᱠᱟᱱ ᱜᱮᱭᱟ, ᱪᱮᱫᱟᱜ ᱥᱮ ᱛᱤᱥ ᱦᱚᱸ ᱢᱤᱫ ᱫᱤᱱ ᱦᱚᱸ ᱦᱤᱲᱤᱧ ᱠᱟᱛᱮ ᱨᱮᱦᱚᱸ ᱵᱟᱭ ᱵᱚᱞᱚ ᱵᱟᱲᱟ ᱟᱠᱟᱱᱟ᱾ ᱫᱩᱲᱩᱵ ᱢᱮ ᱫᱟ, ᱫᱩᱲᱩᱵ ᱢᱮ, ᱢᱮᱱ ᱠᱟᱛᱮ ᱫᱩᱲᱩᱵ ᱞᱮᱱ ᱫᱟᱥᱚᱭ ᱛᱤᱸᱜᱩᱭᱮᱱᱟ᱾ ᱵᱟᱝ, ᱵᱟᱝ, ᱫᱩᱲᱩᱵ ᱞᱟᱹᱜᱤᱫ ᱫᱚ ᱵᱟᱹᱧ ᱦᱮᱡ ᱟᱠᱟᱱᱟ᱾ ᱞᱟᱡᱟᱣ ᱵᱟᱹᱱᱩᱜ ᱛᱟᱯᱮᱭᱟ? ᱨᱮᱸᱜᱮᱡ ᱦᱚᱲ ᱠᱤᱥᱟᱹᱬ ᱥᱟᱞᱟᱜ ᱯᱮᱲᱟ ᱥᱟᱱᱟᱭᱮᱫ ᱯᱮᱭᱟ? ᱨᱟᱹᱜᱤ ᱨᱟᱹᱜᱤ ᱞᱟᱞᱪᱟᱸᱫᱽ ᱢᱟᱥᱴᱟᱨ ᱮ ᱞᱟᱹᱭ ᱠᱮᱫᱟ᱾ ᱫᱟᱥᱚ: ᱢᱟᱥᱴᱟᱨ ᱫᱟ, ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱞᱟᱞᱪᱟᱸᱫᱽ: ᱦᱮᱸ, ᱦᱮᱸ, ᱪᱮᱫᱟᱜ ᱮᱢ ᱵᱩᱡᱷᱟᱹᱣᱟ? ᱱᱮᱠᱟ ᱠᱟᱹᱦᱤᱠᱟᱨ, ᱦᱚᱯᱚᱱ ᱢᱮ ᱩᱱᱤ ᱵᱟᱹᱞᱴᱤ ᱢᱤᱞᱚᱱ ᱢᱟᱞᱚᱛᱤ ᱜᱮ ᱠᱷᱟᱨᱟᱯ ᱪᱟᱵᱟ ᱠᱮᱫᱮᱭᱟ᱾ ᱵᱚᱜᱮ ᱵᱚᱜᱮ ᱛᱤᱧ ᱞᱟᱹᱭ ᱦᱚᱴᱚ ᱟᱢ ᱠᱟᱱᱟ, ᱦᱚᱯᱚᱱ ᱢᱮ ᱢᱟᱞᱚᱛᱤ ᱥᱟᱞᱟᱜ ᱨᱚᱲᱮ ᱵᱟᱹᱜᱤᱱ ᱢᱟ, ᱵᱟᱝᱠᱷᱟᱱ ᱵᱷᱟᱜᱮᱭᱟᱜ ᱫᱚ ᱵᱟᱝ ᱦᱩᱭᱩᱜᱼᱟ᱾ ᱢᱟᱛᱟᱞ ᱞᱚᱢᱯᱚᱴ ᱤᱧ ᱥᱟᱞᱟᱜ ᱠᱚ ᱯᱮᱲᱟᱜ ᱞᱟᱹᱜᱤᱫ ᱞᱟᱡᱟᱣ ᱵᱟᱠᱚ ᱵᱩᱡᱷᱟᱹᱣ ᱮᱫᱟ᱾ ᱦᱮᱸᱠᱟᱛ ᱦᱮᱸᱠᱟᱛ ᱛᱮ ᱩᱰᱩᱠ ᱦᱮᱡ ᱮᱱᱟ ᱞᱟᱞᱪᱟᱸᱫᱽ ᱢᱟᱥᱴᱟᱨ᱾ ᱫᱟᱥᱚ ᱛᱟᱹᱠᱤᱱ ᱦᱟᱲᱟᱢ ᱵᱩᱰᱷᱤ ᱛᱷᱤᱨ ᱨᱮᱜᱮ ᱠᱤᱱ ᱛᱟᱦᱮᱸᱭᱮᱱᱟ᱾ ᱟᱵᱚ ᱫᱚ ᱨᱮᱸᱜᱮᱡ ᱦᱚᱲ, ᱢᱟᱹᱱ ᱥᱚᱱᱢᱟᱱ ᱫᱚ ᱵᱟᱹᱱᱩᱜ ᱛᱟᱵᱚᱱᱟ᱾ ᱦᱟᱯᱮ, ᱩᱱᱤ ᱢᱤᱞᱚᱱ ᱦᱮᱡ ᱦᱚᱪᱚᱣᱟᱱ᱾ ᱮᱸᱜᱟᱛᱮ ᱤᱛᱤᱞ ᱪᱟᱵᱟᱭᱮᱱᱟ᱾ ᱨᱳᱦᱮᱫ ᱨᱳᱦᱮᱫ ᱛᱮ ᱵᱟᱲᱜᱮ ᱥᱮᱫ ᱮ ᱩᱰᱩᱠ ᱮᱱᱟ ᱫᱟᱥᱚ᱾ ᱱᱚᱛᱮ ᱢᱤᱞᱚᱱ ᱦᱚᱸ ᱱᱮᱛᱟᱨ ᱫᱚ ᱥᱚᱨᱠᱟᱨᱟᱜ ᱫᱟᱹᱣᱞᱟᱹᱛ ᱛᱮ ᱦᱩᱰᱤᱧ ᱥᱠᱩᱞ ᱨᱮ ᱢᱟᱥᱴᱟᱨ ᱮ ᱧᱟᱢ ᱟᱠᱟᱫᱟ᱾ ᱢᱟᱞᱚᱛᱤ ᱛᱟᱞᱟ ᱚᱲᱟᱜ ᱞᱟᱹᱜᱤᱫ ᱮ ᱨᱤᱠᱟᱹ ᱟᱠᱟᱫᱟ᱾ 2 ᱥᱮᱨᱢᱟ ᱨᱮᱱᱟᱜ ᱢᱤᱞᱩᱣᱟᱹ ᱡᱤᱭᱚᱱ ᱪᱟᱵᱟ ᱠᱟᱛᱮ ᱥᱮᱫᱟᱭ ᱠᱩᱠᱢᱩ ᱨᱮᱱᱟᱜ ᱵᱟᱥᱛᱚᱵ ᱨᱩᱯ ᱞᱮᱠᱟᱛᱮ ᱥᱟᱹᱨᱤ ᱥᱟᱹᱨᱤ ᱜᱷᱟᱨᱚᱸᱡᱽ ᱛᱚᱞ ᱞᱟᱹᱜᱤᱫ ᱢᱤᱞᱚᱱᱟᱜ ᱢᱚᱱᱮ ᱫᱚ ᱟᱹᱴᱩ ᱯᱟᱹᱴᱩ ᱪᱟᱵᱟᱭᱮᱱ ᱛᱟᱭᱟ᱾ ᱢᱟᱞᱚᱛᱤ ᱢᱟᱭᱟ ᱛᱟᱲᱟᱜ ᱛᱟᱺᱜᱤ ᱠᱟᱫᱟᱭ ᱢᱤᱞᱚᱱᱤᱡ ᱚᱲᱟᱜ ᱮᱨᱟ ᱞᱮᱠᱟᱛᱮ ᱥᱚᱫᱚᱨᱚᱜ ᱨᱮᱱᱟᱜ᱾ ᱟᱛᱳ ᱴᱚᱞᱟ ᱯᱟᱲᱟ ᱦᱚᱲ ᱴᱷᱮᱱ ᱵᱟᱹᱭ ᱵᱟᱹᱭᱛᱮ ᱟᱹᱠᱤᱱᱟᱜ ᱩᱠᱩ ᱥᱟᱹᱜᱟᱹᱭ ᱥᱚᱫᱚᱨ ᱤᱫᱤᱜ ᱠᱟᱱᱟ᱾ ᱯᱚᱴᱚᱢ ᱠᱤᱭᱟᱹ ᱵᱟᱦᱟ ᱨᱮᱱᱟᱜ ᱥᱚᱸᱫᱷᱟᱲ ᱥᱚ ᱞᱮᱠᱟᱜᱮ᱾ ᱟᱹᱰᱤ ᱛᱚᱞᱟᱥ ᱛᱩᱱᱠᱷᱤ ᱨᱟᱭᱵᱟᱨ ᱞᱟᱜᱟᱣ ᱠᱟᱛᱮ ᱞᱟᱞᱪᱟᱸᱫᱽ ᱫᱚ ᱠᱚᱸᱫᱽᱨᱚ ᱠᱚᱪᱟ ᱱᱤᱢᱟᱹᱭ ᱥᱚᱨᱮᱱᱤᱡ ᱢᱟᱨᱟᱝ ᱦᱚᱯᱚᱱ ᱥᱩᱡᱤᱛ ᱥᱚᱨᱮᱱ ᱜᱮ ᱡᱟᱶᱟᱭ ᱜᱚᱢᱠᱮ ᱨᱮᱱᱟᱜ ᱮ ᱜᱚᱴᱟ ᱩᱛᱟᱹᱨ ᱟᱠᱟᱫᱟ᱾ ᱥᱩᱡᱤᱛ ᱥᱚᱨᱮᱱ ᱞᱟᱞᱪᱟᱸᱫᱽ ᱢᱟᱥᱴᱟᱨ ᱞᱮᱠᱟᱜᱮ ᱵᱚᱦᱲᱟ ᱥᱳᱞ ᱢᱟᱨᱟᱝ ᱥᱠᱩᱞ ᱨᱮ ᱢᱟᱥᱴᱟᱨᱤᱭᱟ᱾ ᱧᱮᱞ ᱧᱮᱯᱮᱞ ᱥᱟᱨ ᱥᱟᱹᱜᱩᱱ ᱥᱟᱱᱟᱢᱟᱜ ᱦᱩᱭ ᱠᱟᱛᱮ ᱵᱟᱯᱞᱟ ᱫᱤᱱ ᱦᱚᱸ ᱜᱚᱴᱟ ᱩᱛᱟᱹᱨ ᱟᱠᱟᱱᱟ᱾ ᱫᱟᱨᱟᱭ ᱠᱟᱱ 15 ᱯᱷᱟᱞᱜᱩᱱ ᱵᱟᱝᱞᱟ ᱢᱟᱹᱦᱤᱛ ᱜᱚᱴᱟ ᱟᱠᱟᱱᱟ᱾ ᱟᱨ ᱢᱤᱫ ᱦᱟᱯᱛᱟ ᱥᱚᱢᱚᱭ ᱢᱮᱱᱟᱜᱼᱟ᱾ ᱵᱟᱱᱟᱨ ᱟᱛᱳ ᱨᱮᱱ ᱠᱚᱲᱟ ᱠᱩᱲᱤ ᱜᱮ ᱨᱤᱦᱤᱲ ᱵᱤᱫᱤ ᱫᱚᱝ ᱮᱱᱮᱡ ᱞᱟᱹᱜᱤᱫ ᱠᱚ ᱛᱮᱭᱟᱨ ᱟᱠᱟᱱᱟ᱾ ᱜᱮᱡ ᱜᱩᱨᱤᱡ, ᱯᱳᱸᱰ ᱡᱮᱨᱮᱲ ᱥᱟᱱᱟᱢ ᱠᱟᱹᱢᱤ ᱜᱮ ᱥᱟᱹᱛ ᱞᱮᱠᱟᱜᱮ᱾ ᱢᱤᱞᱚᱱ ᱟᱨ ᱢᱟᱞᱚᱛᱤᱭᱟᱜ ᱠᱩᱠᱢᱩ ᱮᱲᱮ ᱞᱟᱹᱜᱤᱫᱚᱜ ᱠᱟᱱᱟ᱾ ᱢᱤᱞᱚᱱ ᱟᱹᱰᱤ ᱪᱤᱱᱛᱟᱹ ᱵᱷᱟᱵᱽᱱᱟ ᱨᱮᱭ ᱯᱟᱲᱟᱣ ᱟᱠᱟᱱᱟᱭ᱾ ᱪᱤᱠᱟᱹᱛᱮ ᱟᱭᱤᱡ ᱥᱚᱱᱮᱨ ᱢᱤᱨᱩ ᱢᱟᱞᱚᱛᱤ ᱨᱮᱡ ᱫᱚᱜᱮᱭᱟ ᱥᱟᱨ ᱥᱟᱹᱜᱩᱱ ᱟᱠᱟᱱ ᱥᱩᱡᱤᱛᱟᱜ ᱛᱤ ᱠᱷᱚᱱ? ᱢᱟᱞᱚᱛᱤ ᱦᱚᱸ ᱟᱹᱰᱤ ᱢᱩᱥᱠᱤᱞ ᱨᱮᱭ ᱯᱟᱲᱟᱣ ᱟᱠᱟᱱᱟ᱾ ᱚᱲᱟᱜ ᱠᱷᱚᱱ ᱚᱰᱚᱠ ᱵᱟᱠᱚ ᱚᱰᱚᱠ ᱦᱚᱪᱚᱣᱟᱭ ᱠᱟᱱᱟ, ᱪᱮᱫᱟᱜ ᱥᱮ ᱥᱟᱱᱟᱢ ᱩᱠᱩ ᱠᱟᱛᱷᱟ ᱠᱚ ᱵᱟᱲᱟᱭ ᱧᱟᱢ ᱟᱠᱟᱫᱟ᱾ ᱢᱤᱞᱚᱱ ᱥᱟᱶ ᱧᱟᱯᱟᱢ ᱞᱟᱹᱜᱤᱫ ᱟᱠᱵᱟᱠᱟᱣ ᱪᱟᱵᱟ ᱟᱠᱟᱱᱟᱭ᱾ ᱪᱤᱠᱟᱹᱛᱮ ᱮᱸᱜᱟ ᱟᱯᱟᱣᱟᱜ ᱥᱟᱨ ᱥᱟᱹᱜᱩᱱ ᱛᱮ ᱵᱟᱪᱷᱟᱣ ᱧᱟᱢ ᱱᱟᱣᱟ ᱡᱟᱶᱟᱭᱟᱜ ᱛᱤ ᱠᱷᱚᱱ ᱜᱤᱫᱽᱨᱟᱹ ᱠᱷᱚᱱ ᱪᱮᱨᱮᱡ ᱦᱟᱨᱟ ᱟᱠᱟᱱ ᱢᱟᱨᱮ ᱫᱩᱞᱟᱹᱲᱤᱭᱟᱹ ᱢᱤᱞᱚᱱ ᱴᱷᱮᱱᱮ ᱪᱟᱞᱟᱜᱼᱟ? ᱫᱟᱜ ᱫᱟᱠᱟ ᱦᱚᱸᱭ ᱵᱟᱹᱜᱤ ᱟᱠᱟᱫ ᱞᱮᱠᱟᱜᱮ ᱨᱚᱲ ᱦᱚᱸ ᱵᱟᱭ ᱨᱚᱲ ᱠᱟᱱᱟ ᱚᱠᱚᱭ ᱥᱟᱞᱟᱜ ᱦᱚᱸ᱾ ᱮᱱ ᱦᱤᱞᱳᱜ ᱠᱷᱚᱱ ᱡᱮ ᱦᱤᱞᱳᱜ ᱟᱡ ᱵᱟᱵᱟ ᱥᱟᱢᱟᱝ ᱨᱮ ᱵᱟᱝ ᱵᱟᱯᱞᱟ ᱨᱮᱱᱟᱜ ᱠᱟᱛᱷᱟ ᱞᱟᱹᱭ ᱠᱟᱛᱮ ᱜᱚᱧᱡᱚᱱᱟ ᱥᱟᱦᱟᱣ ᱦᱩᱭ ᱟᱠᱟᱱ ᱛᱟᱭᱟ᱾ ᱛᱤᱠᱤᱱ ᱵᱮᱲᱟ ᱚᱲᱟᱜ ᱨᱮ ᱢᱟᱞᱚᱛᱤ ᱟᱨ ᱟᱡ ᱟᱭᱳ ᱞᱚᱞᱤᱛᱟ᱾ ᱞᱟᱞᱪᱟᱸᱫᱽ ᱢᱟᱥᱴᱟᱨ ᱫᱚ ᱥᱠᱩᱞᱮ ᱥᱮᱱ ᱟᱠᱟᱱᱟ᱾ ᱞᱚᱞᱤᱛᱟ ᱫᱚ ᱟᱠᱚ ᱥᱩᱨ ᱞᱩᱥᱠᱤ ᱵᱩᱰᱷᱤ ᱛᱟᱠᱚᱣᱟᱜ ᱪᱷᱟᱴᱠᱟ ᱨᱮ ᱫᱟᱨᱟᱭ ᱠᱟᱱ ᱵᱟᱯᱞᱟ ᱤᱫᱤ ᱠᱟᱛᱮ ᱪᱮᱫ ᱠᱚᱪᱚᱭ ᱜᱟᱞᱢᱟᱨᱟᱣ ᱟᱭ ᱠᱟᱱᱟ ᱞᱩᱥᱠᱤ ᱵᱩᱰᱷᱤ᱾ ᱵᱟᱯᱞᱟ ᱨᱮ ᱡᱟᱶᱟᱭ ᱠᱚᱲᱟ ᱥᱚᱱᱟ ᱨᱮᱱᱟᱜ ᱟᱝᱴᱤ, ᱜᱷᱩᱲᱤ, ᱵᱷᱚᱴᱵᱷᱩᱴᱤ ᱜᱟᱹᱰᱤ ᱟᱨᱦᱚᱸ ᱮᱢᱟᱱ ᱛᱮᱭᱟᱜ ᱮᱢᱚᱜ ᱨᱮᱱᱟᱜ ᱮ ᱞᱟᱹᱭᱟᱭ ᱠᱟᱱᱟ ᱞᱚᱞᱤᱛᱟ ᱫᱚ᱾ ᱚᱱᱟ ᱛᱟᱠ ᱨᱮ ᱨᱟᱜᱽᱫᱟ ᱵᱟᱲᱜᱮ ᱫᱩᱣᱟᱹᱨ ᱛᱮ ᱵᱚᱞᱚ ᱠᱟᱛᱮ ᱢᱟᱞᱚᱛᱤ ᱢᱤᱞᱚᱱᱟᱜ ᱪᱤᱴᱷᱤ ᱮᱢ ᱦᱚᱴᱚ ᱟᱫᱮᱭᱟᱭ᱾ ᱢᱟᱞᱚᱛᱤ ᱵᱟᱹᱭ ᱵᱟᱹᱭ ᱛᱮ ᱵᱚᱛᱚᱨ ᱵᱚᱛᱚᱨ ᱛᱮ ᱯᱟᱲᱦᱟᱣ ᱮᱫᱟ᱾ ᱯᱟᱞᱮᱱ ᱡᱟᱦᱟᱸᱭ ᱠᱚ ᱦᱮᱡ ᱠᱚᱜ᱾ ᱪᱤᱴᱷᱤ ᱨᱮ ᱚᱞ ᱢᱮᱱᱟᱜᱼᱟ, ᱫᱩᱞᱟᱹᱲᱤᱭᱟᱹ, ᱵᱟᱯᱞᱟ ᱢᱟᱦᱟ ᱟᱨ ᱵᱟᱨᱥᱤᱧ ᱢᱮᱱᱟᱜᱼᱟ᱾ ᱥᱟᱹᱨᱤᱜᱮ ᱡᱩᱫᱤ ᱤᱧ ᱪᱮᱛᱟᱱ ᱯᱟᱹᱛᱭᱟᱹᱣ ᱢᱮᱱᱟᱜ ᱛᱟᱢᱟ, ᱥᱟᱹᱨᱤ ᱥᱟᱹᱨᱤᱜᱮ ᱡᱩᱫᱤ ᱱᱩᱱ ᱫᱤᱱᱮᱢ ᱫᱩᱞᱟᱹᱲ ᱠᱟᱣᱫᱤᱧᱟ, ᱥᱟᱶᱛᱟ ᱨᱮᱱᱟᱜ ᱟᱹᱨᱤ ᱞᱮᱠᱟᱛᱮ ᱠᱟᱹᱭ ᱢᱚᱱᱮ ᱦᱩᱭᱩᱜ ᱠᱟᱱ ᱨᱮᱦᱚᱸ, ᱥᱟᱨ ᱥᱟᱹᱜᱩᱱ ᱟᱠᱟᱱ, ᱥᱩᱱᱩᱢ ᱥᱟᱥᱟᱝ ᱚᱪᱚᱜ ᱮᱦᱚᱵ ᱟᱠᱟᱱ ᱵᱟᱯᱞᱟ ᱱᱤᱥᱩᱱ ᱠᱟᱛᱮ 10 ᱵᱟᱡᱟᱜ ᱚᱠᱛᱚ ᱜᱮ ᱠᱳᱨᱴ ᱨᱮ ᱜᱟᱯᱟ ᱥᱮᱛᱟᱜ ᱤᱧᱤᱡ ᱵᱟᱹᱦᱩ ᱞᱮᱠᱟᱛᱮ ᱜᱚᱴᱟ ᱨᱮᱱᱟᱜ ᱤᱧ ᱨᱤᱠᱟᱹ ᱟᱠᱟᱫᱟ᱾ ᱢᱚᱱᱮ ᱢᱮᱱᱟᱜ ᱠᱷᱟᱱ ᱵᱷᱳᱨ ᱵᱷᱳᱨ ᱛᱮ ᱠᱩᱞᱦᱤ ᱢᱩᱪᱟᱹᱫ ᱵᱟᱲᱮ ᱵᱩᱴᱟᱹ ᱨᱮ 3 ᱵᱟᱡᱟᱜ ᱚᱠᱛᱚ ᱥᱮᱴᱮᱨᱚᱜ ᱢᱮ᱾ ᱤᱧ ᱜᱮ ᱟᱢᱤᱡ ᱢᱤᱞᱚᱱ᱾ ᱟᱨᱦᱚᱸ ᱜᱩᱲᱭᱟᱹᱣ ᱨᱩᱣᱟᱹᱲ ᱠᱟᱛᱮ ᱟᱭᱟᱜ ᱵᱷᱮᱱᱤᱴᱤ ᱵᱮᱜᱽ ᱨᱮᱜᱮᱭ ᱫᱚᱦᱚ ᱠᱟᱫᱟ᱾ ᱵᱟᱹᱭ ᱵᱟᱹᱭᱛᱮ ᱟᱸᱥ ᱨᱮᱱᱟᱜ ᱩᱞᱤ ᱫᱟᱜ ᱮ ᱩᱫ ᱮᱫᱟ᱾ ᱮᱠᱟᱞ ᱩᱫᱽᱜᱟᱹᱨ ᱛᱮ ᱞᱚᱦᱚᱫ ᱟᱠᱟᱱᱟ᱾ ᱢᱚᱱᱮ ᱦᱩᱭᱩᱜ ᱠᱟᱱᱟ ᱱᱤᱛ ᱜᱮ ᱚᱠᱟ ᱠᱷᱚᱱ ᱪᱚ ᱥᱮᱸᱯᱷᱚ ᱫᱟᱹᱲ ᱟᱹᱜᱩ ᱟᱠᱟᱫᱟᱭ᱾ ᱫᱚᱥᱟᱨ ᱦᱤᱞᱳᱜ ᱥᱮᱛᱟᱜᱚᱜ ᱥᱟᱶ ᱥᱟᱶ ᱛᱮᱜᱮ ᱵᱟᱲᱮᱰᱤ ᱟᱛᱳ ᱫᱚ ᱦᱚᱭ ᱨᱚᱭ ᱪᱟᱵᱟ ᱟᱠᱟᱱᱟ᱾ ᱢᱟᱞᱚᱛᱤ ᱟᱹᱛᱠᱤᱨ ᱠᱟᱛᱮ ᱵᱟᱝᱢᱟ ᱢᱤᱞᱚᱱᱮ ᱫᱟᱹᱲ ᱟᱠᱟᱫᱟ᱾ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱥᱟᱨ ᱥᱟᱹᱜᱩᱱ ᱠᱟᱛᱮ ᱵᱟᱯᱞᱟ ᱱᱮᱰᱟ ᱟᱠᱟᱱᱟ᱾ ᱜᱟᱯᱟ ᱜᱮ ᱵᱟᱯᱞᱟ ᱠᱚ ᱦᱤᱡᱩᱜᱼᱟ᱾ ᱢᱤᱞᱚᱱ ᱟᱹᱛᱠᱤᱨ ᱠᱟᱛᱮᱭ ᱫᱟᱹᱲ ᱟᱠᱟᱫᱟ᱾ ᱟᱛᱳ ᱨᱮᱱ ᱯᱩᱨᱩᱫᱷᱩᱞ ᱠᱚᱣᱟᱜ ᱵᱚᱦᱚᱜ ᱞᱚᱞᱚᱭᱮᱱᱟ᱾ ᱱᱚᱣᱟ ᱨᱮᱱᱟᱜ ᱵᱤᱪᱟᱹᱨ ᱦᱩᱭᱩᱜᱼᱟ᱾ ᱠᱚᱸᱫᱽᱨᱚ ᱠᱚᱪᱟ ᱟᱛᱳ ᱛᱮᱦᱚᱸ ᱠᱷᱚᱵᱚᱨ ᱫᱚ ᱥᱮᱱ ᱱᱟ᱾ ᱚᱸᱰᱮᱱ ᱡᱟᱶᱟᱭ ᱟᱯᱟᱛ ᱦᱚᱸ ᱢᱟᱹᱡᱷᱤ ᱟᱛᱮ ᱥᱮᱴᱮᱨ ᱱᱟ᱾ ᱵᱤᱪᱟᱹᱨ ᱠᱚ ᱫᱩᱲᱩᱵ ᱞᱟᱹᱜᱤᱫ ᱟᱛᱳ ᱦᱚᱲ ᱠᱚ ᱡᱟᱣᱨᱟ ᱟᱠᱟᱱᱟ᱾ ᱢᱮᱱᱠᱷᱟᱱ ᱚᱠᱚᱭ ᱟᱛᱮᱢ ᱵᱤᱪᱟᱹᱨᱟ? ᱡᱟᱦᱟᱸᱭ ᱠᱷᱟᱹᱛᱤᱨ ᱛᱮ ᱵᱤᱪᱟᱹᱨ, ᱩᱱᱠᱤᱱ ᱦᱚᱲ ᱜᱮ ᱵᱟᱝ ᱚᱠᱟᱨᱮ? ᱚᱱᱠᱟᱱ ᱚᱠᱛᱚ ᱨᱮ ᱞᱚᱞᱤᱛᱟ ᱫᱚ ᱢᱤᱫᱴᱟᱝ ᱠᱟᱜᱚᱡᱽ ᱥᱟᱠᱟᱢ ᱥᱟᱵ ᱠᱟᱛᱮ ᱡᱟᱣᱨᱟ ᱟᱠᱟᱱ ᱦᱚᱲ ᱥᱮᱫ ᱮ ᱞᱟᱦᱟ ᱦᱤᱡᱩᱜ ᱠᱟᱱᱟ᱾ ᱞᱟᱞᱪᱟᱸᱫᱽ ᱢᱟᱥᱴᱟᱨ, ᱚᱱᱟ ᱫᱚ ᱪᱮᱫ ᱠᱟᱱᱟ? ᱞᱚᱞᱤᱛᱟ, ᱱᱚᱣᱟ ᱫᱚ ᱢᱟᱹᱭᱟᱜ ᱚᱲᱟᱜ ᱨᱮ ᱛᱟᱦᱮᱸ ᱠᱟᱱᱟ, ᱟᱭᱟᱜ ᱵᱤᱪᱷᱱᱟᱹ ᱪᱮᱛᱟᱱ᱾ ᱚᱱᱟ ᱠᱟᱜᱚᱡᱽ ᱫᱚ ᱢᱤᱞᱚᱱᱟᱜ ᱪᱤᱴᱷᱤ᱾ ᱢᱟᱞᱚᱛᱤ ᱵᱟᱲᱟᱭ ᱠᱟᱛᱮ ᱜᱮ ᱟᱹᱠᱤᱱᱟᱜ ᱠᱟᱛᱷᱟ ᱵᱟᱲᱟᱭ ᱦᱚᱪᱚ ᱞᱟᱹᱜᱤᱫ ᱵᱤᱪᱷᱱᱟᱹ ᱪᱮᱛᱟᱱ ᱨᱮᱭ ᱫᱚᱦᱚ ᱦᱚᱴᱚ ᱟᱠᱟᱫᱟ᱾ ᱵᱟᱲᱟᱭ ᱠᱟᱛᱮ ᱥᱟᱱᱟᱢ ᱦᱚᱲ ᱠᱚ ᱨᱟᱹᱜᱟᱹᱣ ᱨᱟᱹᱜᱟᱹᱣ ᱮᱱᱟ᱾ ᱢᱟᱹᱡᱷᱤ ᱥᱟᱶᱛᱮ ᱵᱟᱱᱟᱨ ᱟᱛᱳ ᱨᱮᱱ ᱦᱚᱲ ᱠᱚ ᱵᱟᱸᱠᱩᱲᱟ ᱠᱳᱨᱴ ᱪᱟᱞᱟᱜ ᱨᱮᱱᱟᱜ ᱠᱚ ᱜᱚᱴᱟ ᱠᱮᱫᱟ᱾ ᱵᱟᱱᱟᱨ ᱟᱛᱳ ᱢᱟᱹᱡᱷᱤ ᱫᱟᱥᱚ, ᱞᱟᱞᱪᱟᱸᱫᱽ ᱢᱟᱥᱴᱟᱨ ᱟᱨ ᱱᱟᱣᱟ ᱡᱟᱶᱟᱭ ᱟᱯᱟᱛ ᱱᱤᱢᱟᱹᱭ ᱛᱮᱠᱚ ᱠᱚ ᱢᱚᱦᱰᱟᱭᱮᱱᱟ᱾ ᱮᱱᱮᱜᱮ ᱩᱠᱤᱞ ᱵᱟᱹᱵᱩ ᱠᱳᱨᱴ ᱢᱮᱨᱮᱡᱽ ᱨᱮᱱᱟᱜ ᱥᱟᱱᱟᱢ ᱠᱟᱹᱢᱤ ᱥᱟᱹᱛ ᱟᱠᱟᱫᱟᱭ᱾ ᱢᱟᱞᱚᱛᱤ ᱟᱨ ᱢᱤᱞᱚᱱ ᱵᱟᱱᱟ ᱦᱚᱲ ᱚᱱᱟ ᱥᱟᱹᱛ ᱟᱠᱟᱱ ᱠᱟᱜᱚᱡᱽ ᱨᱮ ᱥᱳᱭ ᱠᱟᱛᱮ ᱠᱤᱱ ᱢᱚᱦᱰᱟ ᱟᱠᱟᱱᱟ ᱟᱛᱳ ᱥᱮᱫ, ᱚᱲᱟᱜ ᱥᱮᱫ᱾ ᱩᱱᱠᱤᱱ ᱦᱚᱸ ᱠᱳᱨᱴ ᱠᱷᱚᱱ ᱠᱤᱱ ᱫᱟᱱᱟᱝ ᱟᱠᱟᱱ ᱚᱠᱛᱚ ᱨᱮ ᱢᱟᱹᱡᱷᱤ ᱦᱟᱲᱟᱢ ᱛᱟᱠᱚ ᱠᱚ ᱥᱮᱴᱮᱨᱮᱱᱟ᱾ ᱠᱚᱭᱚᱜ ᱵᱟᱲᱟ ᱠᱮᱫᱟ ᱠᱚ, ᱵᱟᱝ ᱠᱚ ᱧᱟᱢ ᱞᱮᱫ ᱠᱤᱱᱟ᱾ ᱠᱩᱞᱤ ᱠᱟᱛᱮ ᱠᱚ ᱵᱟᱲᱟᱭ ᱠᱮᱫᱟ ᱢᱤᱞᱚᱱ ᱢᱟᱞᱚᱛᱤ ᱧᱩᱛᱩᱢᱟᱱ ᱠᱚᱲᱟ ᱠᱩᱲᱤ ᱠᱷᱟᱱᱤᱠ ᱞᱟᱦᱟ ᱠᱳᱨᱴ ᱢᱮᱨᱮᱡᱽ ᱠᱟᱛᱮ ᱠᱤᱱ ᱪᱟᱞᱟᱣ ᱟᱠᱟᱱᱟ᱾ ᱪᱮᱫ ᱠᱚ ᱪᱤᱠᱟᱹᱭᱟ ᱠᱚᱭᱚᱜ ᱵᱟᱲᱟ ᱦᱟᱱᱟ ᱠᱚ ᱨᱟᱹᱜᱤ ᱨᱟᱹᱜᱤ ᱦᱟᱯᱮ ᱮᱸᱜᱟᱛᱮ ᱠᱤᱱ ᱨᱩᱣᱟᱹᱲ ᱦᱮᱡ ᱦᱚᱪᱚ ᱢᱮᱱ ᱠᱟᱛᱮ ᱞᱟᱞᱪᱟᱸᱫᱽ ᱢᱟᱥᱴᱟᱨ ᱢᱚᱱᱮᱭ ᱞᱟᱲᱮᱡ ᱠᱮᱫ ᱛᱟᱭᱟ᱾ ᱤᱱᱟᱹ ᱜᱷᱟᱹᱲᱤ ᱫᱚ ᱨᱩᱣᱟᱹᱲ ᱦᱮᱡ ᱮᱱᱟ ᱠᱚ ᱟᱡ ᱨᱩᱧ ᱢᱚᱱᱮ ᱟᱛᱮ᱾ ᱢᱤᱞᱚᱱ ᱟᱨ ᱢᱟᱞᱚᱛᱤ ᱥᱤᱸᱜᱟᱹᱲ ᱜᱟᱹᱰᱤ ᱛᱮᱠᱤᱱ ᱨᱩᱣᱟᱹᱲ ᱦᱮᱡ ᱮᱱᱟ᱾ ᱵᱟᱝᱠᱤᱱ ᱵᱟᱲᱟᱭ ᱡᱚᱝ ᱠᱟᱱᱟ ᱨᱟᱹᱜᱟᱹᱣ ᱨᱟᱹᱜᱟᱹᱣ ᱦᱚᱲ ᱠᱚ ᱯᱟᱸᱡᱟ ᱟᱠᱟᱫ ᱠᱤᱱᱟ᱾ ᱮᱱ ᱦᱤᱞᱳᱜ ᱫᱚ ᱢᱤᱞᱚᱱ ᱛᱟᱠᱚ ᱚᱲᱟᱜ ᱨᱮᱜᱮ ᱠᱤᱱ ᱥᱮᱱ ᱮᱱᱟ ᱵᱟᱱᱟ ᱦᱚᱲ᱾ ᱵᱚᱛᱚᱨ ᱫᱚᱠᱤᱱ ᱵᱩᱡᱷᱟᱹᱣᱮᱫ ᱨᱮᱦᱚᱸ ᱪᱮᱫ ᱟᱫᱚ ᱠᱤᱱ ᱪᱤᱠᱟᱹᱭᱟ? ᱟᱹᱠᱤᱱ ᱛᱚ ᱵᱟᱹᱲᱤᱡ ᱵᱟᱝ ᱠᱤᱱ ᱠᱟᱹᱢᱤ ᱟᱠᱟᱫᱟ᱾ ᱫᱚᱥᱟᱨ ᱦᱤᱞᱳᱜ ᱜᱮ ᱵᱤᱪᱟᱹᱨ ᱠᱚ ᱫᱩᱲᱩᱵ ᱮᱱᱟ᱾ ᱟᱛᱳ ᱦᱚᱲᱟᱜ ᱢᱮᱱ ᱫᱚ ᱢᱤᱞᱚᱱ ᱢᱟᱞᱚᱛᱤ ᱟᱹᱛᱠᱤᱨ ᱤᱫᱤ ᱠᱟᱛᱮ ᱡᱳᱨ ᱛᱮᱭ ᱵᱟᱯᱞᱟ ᱟᱠᱟᱫᱮᱭᱟ ᱠᱳᱨᱴ ᱨᱮ᱾ ᱵᱤᱪᱟᱹᱨ ᱴᱟᱺᱰᱤ ᱨᱮ ᱢᱤᱞᱚᱱ, ᱢᱟᱞᱚᱛᱤ, ᱞᱟᱞᱪᱟᱸᱫᱽ ᱢᱟᱥᱴᱟᱨ ᱟᱨ ᱫᱟᱥᱚ ᱱᱟᱣᱟ ᱡᱟᱶᱟᱭ ᱟᱯᱟᱛ ᱱᱤᱢᱟᱹᱭ ᱥᱚᱨᱮᱱ ᱥᱟᱶᱛᱮ ᱵᱩᱨᱩᱫ ᱵᱩᱨᱩᱫ ᱵᱟᱲᱮᱰᱤ ᱠᱚᱸᱫᱽᱨᱚ ᱠᱚᱪᱟ ᱟᱛᱳ ᱨᱮᱱ ᱦᱚᱲ ᱟᱨ ᱯᱟᱲᱟ ᱯᱩᱲᱥᱤ ᱟᱛᱳ ᱨᱮᱱ ᱦᱚᱲ ᱨᱟᱹᱜᱟᱹᱣ ᱨᱟᱹᱜᱟᱹᱣ ᱵᱤᱪᱟᱹᱨ ᱴᱟᱺᱰᱤ᱾ ᱟᱭᱢᱟ ᱦᱚᱲᱟᱜ ᱢᱚᱪᱟ ᱨᱮ ᱟᱸᱡᱚᱢᱚᱜ ᱠᱟᱱᱟ, "ᱫᱟᱞ ᱦᱩᱭᱩᱜᱼᱟ, ᱵᱟᱝᱠᱷᱟᱱ ᱵᱚᱱ ᱜᱚᱡᱮᱭᱟ ᱢᱤᱞᱚᱱ᱾ ᱮᱸᱜᱟᱛᱮ ᱤᱛᱤᱞ ᱪᱟᱵᱟᱭᱮᱱᱟᱭ, ᱠᱚᱲᱟ ᱛᱮᱭ ᱛᱟᱹᱞ ᱪᱟᱵᱟ ᱟᱠᱟᱱᱟ, ᱫᱤᱥᱚᱢ ᱵᱟᱝ ᱡᱩᱴᱟᱹᱣ ᱟᱫᱮᱭᱟ, ᱵᱟᱲᱮᱰᱤ ᱟᱛᱳ ᱦᱚᱲᱮ ᱚᱯᱚᱢᱟᱱ ᱟᱠᱟᱫ ᱵᱚᱱᱟ᱾ ᱱᱚᱣᱟ ᱨᱮᱱᱟᱜ ᱠᱩᱲᱟᱹᱭ ᱫᱚ ᱮᱸᱜᱟᱛᱮ ᱵᱷᱟᱜᱮ ᱞᱮᱠᱟ ᱥᱚᱝᱟᱭ ᱦᱩᱭᱩᱜᱼᱟ᱾" ᱢᱟᱹᱡᱷᱤ ᱦᱟᱲᱟᱢ ᱨᱟᱹᱜᱟᱹᱣ ᱨᱟᱹᱜᱟᱹᱣᱚᱜ ᱠᱟᱱ ᱦᱚᱲᱮ ᱛᱷᱤᱨ ᱛᱷᱟᱨ ᱠᱮᱫ ᱠᱚᱣᱟ᱾ ᱢᱤᱞᱚᱱ ᱥᱮᱫ ᱠᱚᱭᱚᱜ ᱠᱟᱛᱮ ᱨᱚᱲ ᱠᱮᱫᱟ, "ᱢᱤᱞᱚᱱ ᱵᱟᱹᱵᱩ, ᱪᱮᱫᱟᱜ ᱢᱟᱞᱚᱛᱤ ᱟᱹᱛᱠᱤᱨ ᱤᱫᱤ ᱠᱟᱛᱮ ᱡᱳᱨ ᱛᱮ ᱠᱳᱨᱴ ᱨᱮᱢ ᱵᱟᱯᱞᱟ ᱟᱠᱟᱫᱮᱭᱟ?" ᱢᱤᱞᱚᱱ ᱡᱚᱦᱟᱨ ᱠᱟᱛᱮ, "ᱵᱟᱝ ᱢᱟᱹᱡᱷᱤ ᱵᱟᱵᱟ, ᱤᱧ ᱫᱚ ᱵᱟᱹᱧ ᱟᱹᱛᱠᱤᱨ ᱟᱠᱟᱫᱮᱭᱟ᱾ ᱚᱠᱚᱭᱮ ᱞᱟᱹᱭᱫᱟ ᱟᱹᱛᱠᱤᱨ ᱟᱠᱟᱫᱮᱭᱟᱹᱧ?" ᱢᱟᱹᱡᱷᱤ, "ᱡᱷᱚᱛᱚᱢ ᱦᱚᱲ ᱠᱚ ᱞᱟᱹᱭᱫᱟ᱾" ᱟᱛᱳ ᱦᱚᱲ, "ᱦᱮᱸ, ᱦᱮᱸ, ᱟᱹᱛᱠᱤᱨ ᱟᱠᱟᱫᱮᱭᱟᱢ, ᱟᱞᱮ ᱞᱮ ᱞᱟᱹᱭᱫᱟ, ᱟᱹᱛᱠᱤᱨ ᱟᱠᱟᱫᱮᱭᱟᱢ᱾" ᱢᱤᱞᱚᱱ, "ᱵᱟᱝᱟ ᱢᱟᱹᱡᱷᱤ ᱵᱟᱵᱟ, ᱢᱟᱞᱚᱛᱤ ᱜᱮ ᱵᱚᱨᱪᱚᱢ ᱢᱟ ᱠᱩᱞᱤᱭᱮ ᱯᱮ᱾ ᱟᱹᱞᱤᱧᱟᱜ ᱞᱟᱦᱟ ᱠᱷᱚᱱ ᱜᱮ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱞᱤᱧᱟ᱾ ᱢᱟᱞᱚᱛᱤ ᱡᱳᱨ ᱛᱮᱠᱚ ᱵᱟᱯᱞᱟᱭᱮ ᱠᱟᱱ ᱠᱷᱟᱹᱛᱤᱨ ᱟᱹᱞᱤᱧ ᱫᱚ᱾" ᱟᱛᱳ ᱦᱚᱲ, "ᱵᱟᱝ, ᱵᱟᱝ, ᱡᱷᱚᱛᱚ ᱮᱲᱮ ᱠᱟᱛᱷᱟ, ᱱᱚᱣᱟ ᱡᱷᱚᱛᱚ ᱮᱲᱮ ᱠᱟᱛᱷᱟ᱾" ᱢᱟᱹᱡᱷᱤ, "ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ, ᱞᱟᱹᱭ ᱦᱚᱪᱚᱣᱟᱭ ᱯᱮ, ᱢᱟ ᱞᱟᱹᱭ ᱢᱮ ᱢᱤᱞᱚᱱ᱾ ᱢᱤᱞᱚᱱ, ᱵᱟᱱᱟ ᱦᱚᱲᱟᱜ ᱨᱮᱵᱮᱱ ᱛᱮᱜᱮ ᱟᱹᱞᱤᱧ ᱠᱳᱨᱴ ᱨᱮᱞᱤᱧ ᱵᱟᱯᱞᱟ ᱟᱠᱟᱱᱟ᱾ ᱢᱟᱹᱡᱷᱤ, ᱪᱮᱫᱟᱜ ᱛᱚᱵᱮ ᱞᱟᱦᱟᱛᱮ ᱵᱟᱝ ᱮᱢ ᱞᱟᱹᱭ ᱠᱟᱫᱟ? ᱥᱟᱨ ᱥᱟᱹᱜᱩᱱ ᱜᱤᱨᱟᱹ ᱛᱚᱞ ᱠᱟᱛᱮ ᱯᱮᱲᱟ ᱴᱷᱮᱱ ᱚᱯᱚᱢᱟᱱ ᱦᱚᱪᱚ ᱨᱮᱱᱟᱜ ᱫᱚ ᱪᱮᱫᱟᱜ ᱮᱢ ᱨᱤᱠᱟᱹ ᱠᱮᱫᱟ? ᱢᱤᱞᱚᱱ, ᱵᱟᱲᱟᱭ ᱛᱟᱦᱮᱸ ᱤᱧ ᱵᱚᱜᱮ ᱵᱚᱜᱮ ᱛᱮᱫᱚ ᱛᱤᱥ ᱦᱚᱸ ᱟᱹᱞᱤᱧᱟᱜ ᱵᱟᱯᱞᱟ ᱫᱚ ᱵᱟᱝ ᱦᱩᱭᱩᱜᱼᱟ᱾ ᱪᱮᱫᱟᱜ ᱥᱮ ᱵᱟᱧᱪᱟᱜ ᱛᱟᱦᱮᱱ ᱛᱩᱞᱩᱡ ᱢᱟᱞᱚᱛᱤ ᱟᱡ ᱵᱟᱵᱟ ᱫᱚ ᱱᱚᱣᱟ ᱨᱮ ᱥᱟᱭ ᱫᱚ ᱵᱟᱭ ᱮᱢᱟ᱾ ᱟᱹᱞᱤᱧ ᱟᱹᱰᱤ ᱫᱤᱱ ᱠᱷᱚᱱ ᱜᱮ ᱫᱩᱞᱟᱹᱲ ᱥᱩᱛᱟᱹᱢ ᱛᱮᱞᱤᱧ ᱛᱚᱞ ᱩᱨᱤᱡ ᱟᱠᱟᱱᱟ᱾ ᱟᱹᱞᱤᱧᱟᱜ ᱱᱚᱣᱟ ᱠᱟᱛᱷᱟ ᱢᱟᱞᱚᱛᱤ ᱟᱡ ᱵᱟᱵᱟ ᱴᱷᱮᱱᱮ ᱞᱟᱹᱭ ᱟᱠᱟᱫᱟ, ᱢᱮᱱᱠᱷᱟᱱ ᱟᱡ ᱵᱟᱵᱟ ᱵᱟᱭ ᱨᱮᱵᱮᱱ ᱟᱠᱟᱱᱟ᱾ ᱢᱟᱹᱡᱷᱤ, ᱢᱟᱞᱚᱛᱤ, ᱢᱟᱞᱚᱛᱤ, ᱡᱚᱦᱟᱨ ᱠᱟᱛᱮ, ᱞᱟᱹᱭ ᱢᱮ ᱢᱟᱹᱡᱷᱤ ᱵᱟᱵᱟ᱾ ᱢᱟᱹᱡᱷᱤ, ᱟᱢ ᱠᱤ ᱥᱟᱹᱨᱤᱜᱮ ᱢᱤᱞᱚᱱ ᱟᱹᱛᱠᱤᱨ ᱠᱟᱛᱮ ᱠᱳᱨᱴ ᱨᱮ ᱡᱳᱨ ᱠᱟᱛᱮ ᱵᱟᱯᱞᱟ ᱟᱠᱟᱫ ᱢᱮᱭᱟ? ᱢᱟᱞᱚᱛᱤ, ᱵᱟᱝᱟ ᱢᱟᱹᱡᱷᱤ ᱵᱟᱵᱟ, ᱮᱠᱟᱞ ᱵᱟᱝ᱾ ᱟᱹᱞᱤᱧᱟᱜ ᱵᱟᱱᱟ ᱦᱚᱲᱟᱜ ᱠᱩᱥᱤ ᱠᱩᱥᱟᱹᱞ ᱠᱟᱛᱮ ᱜᱮ ᱠᱳᱨᱴ ᱨᱮᱞᱤᱧ ᱵᱟᱯᱞᱟ ᱟᱠᱟᱱᱟ᱾ ᱢᱟᱹᱡᱷᱤ, ᱪᱮᱫᱟᱜ ᱛᱚᱵᱮ ᱵᱟᱝ ᱵᱤᱱ ᱞᱟᱹᱭ ᱟᱠᱟᱫᱟ ᱞᱟᱦᱟᱛᱮ? ᱠᱳᱨᱴ ᱪᱟᱞᱟᱜ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱥᱩᱱᱩᱢ ᱥᱟᱥᱟᱝ ᱜᱤᱨᱟᱹ ᱛᱚᱞ ᱠᱟᱛᱮ ᱯᱮᱲᱟ ᱚᱯᱚᱢᱟᱱ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱟᱛᱳ ᱦᱚᱲ, ᱮᱸᱜᱟ ᱛᱟᱹᱠᱤᱱ ᱤᱛᱤᱞ ᱪᱟᱵᱟ ᱟᱠᱟᱱᱟ, ᱫᱟᱞ ᱠᱤᱱ ᱯᱮ ᱱᱩᱠᱤᱱ ᱫᱚ᱾ ᱢᱟᱹᱡᱷᱤ, ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ᱾ ᱞᱟᱹᱭ ᱢᱮ ᱢᱟᱞᱚᱛᱤ᱾ ᱢᱟᱞᱚᱛᱤ, ᱤᱧ ᱫᱚ ᱢᱩᱪᱟᱹᱫ ᱚᱠᱛᱚ ᱦᱟᱹᱵᱤᱡ ᱤᱧ ᱪᱮᱥᱴᱟ ᱞᱮᱫ ᱜᱮᱭᱟ ᱤᱧ ᱵᱟᱵᱟ ᱵᱩᱡᱷᱟᱹᱣ ᱦᱚᱪᱚ ᱞᱟᱹᱜᱤᱫ, ᱢᱮᱱᱠᱷᱟᱱ ᱪᱮᱫ ᱠᱟᱛᱷᱟ ᱦᱚᱸ ᱵᱟᱭ ᱞᱩᱛᱩᱨᱟᱫᱟ᱾ ᱡᱳᱨ ᱠᱟᱛᱮ ᱡᱟᱶᱟᱭ ᱨᱮᱱᱟᱜ ᱮ ᱨᱤᱠᱟᱹ ᱠᱮᱫᱟ᱾ ᱟᱹᱞᱤᱧ ᱫᱚ ᱢᱤᱞᱚᱱ ᱛᱟᱹᱞᱤᱧ ᱟᱹᱰᱤ ᱫᱤᱱ ᱠᱷᱚᱱ ᱜᱮ ᱫᱩᱞᱟᱹᱲ ᱥᱟᱹᱜᱟᱹᱭ ᱛᱮᱞᱤᱧ ᱛᱚᱯᱚᱞ ᱟᱠᱟᱱᱟ᱾ ᱤᱧ ᱫᱚ ᱢᱤᱞᱚᱱᱤᱧ ᱠᱩᱥᱤᱭᱟᱭᱟ, ᱢᱤᱞᱚᱱ ᱜᱮ ᱡᱤᱣᱤ ᱨᱤᱱ ᱡᱩᱨᱤ ᱢᱮᱱᱛᱮ ᱤᱧᱟᱹᱜ ᱢᱚᱱᱮ ᱛᱟᱞᱟᱨᱮ ᱴᱷᱟᱶ ᱤᱧ ᱮᱢ ᱠᱟᱣᱫᱮᱭᱟ᱾ ᱢᱤᱞᱚᱱ ᱤᱧᱮ ᱠᱩᱥᱤᱭᱟᱹᱧᱟ᱾ ᱟᱹᱞᱤᱧ ᱫᱚ ᱪᱤᱠᱟᱹ ᱛᱮᱞᱤᱧ ᱪᱟᱯᱟᱰᱟᱜᱼᱟ? ᱢᱤᱫ ᱦᱚᱲ ᱴᱷᱮᱱ ᱡᱟᱶᱟᱭ ᱠᱟᱛᱮ ᱡᱩᱫᱤ ᱟᱨ ᱢᱤᱫ ᱦᱚᱲ ᱴᱷᱮᱱᱤᱧ ᱡᱟᱶᱟᱭᱚᱜᱼᱟ, ᱚᱱᱟ ᱫᱚ ᱟᱯᱮ ᱢᱚᱬᱮ ᱦᱚᱲ ᱜᱮ ᱪᱷᱤᱱᱟᱹᱨᱤᱭᱟᱹ ᱫᱤᱥᱚᱢ ᱪᱷᱟᱹᱰᱣᱤ ᱢᱮᱱᱛᱮ ᱯᱮ ᱞᱮᱠᱷᱟ ᱵᱷᱮᱜᱟᱨ ᱠᱤᱧᱟ᱾ ᱢᱤᱫ ᱦᱚᱲᱤᱧ ᱥᱤᱵᱤᱞᱟᱭᱟ, ᱥᱤᱵᱤᱞ ᱦᱚᱛᱮ ᱛᱤᱧ ᱵᱟᱯᱞᱟ ᱟᱠᱟᱫᱮᱭᱟ᱾ ᱢᱟᱹᱡᱷᱤ ᱵᱟᱵᱟ, ᱢᱟ ᱟᱢᱜᱮ ᱞᱟᱹᱭ ᱢᱮ, ᱢᱩᱪᱟᱹᱫ ᱨᱮ ᱫᱟᱹᱲ ᱠᱟᱛᱮ ᱠᱳᱨᱴ ᱨᱮ ᱵᱟᱯᱞᱟ ᱪᱷᱟᱲᱟ ᱪᱮᱫ ᱩᱯᱟᱹᱭ ᱛᱟᱦᱮᱸ ᱠᱟᱱᱟ? ᱢᱟᱞᱚᱛᱤᱭᱟᱜ ᱠᱟᱛᱷᱟ ᱟᱸᱡᱚᱢ ᱠᱟᱛᱮ ᱥᱟᱱᱟᱢ ᱦᱚᱲ ᱠᱚ ᱛᱷᱤᱨ ᱛᱷᱟᱨ ᱟᱠᱟᱱᱟ᱾ ᱢᱟᱹᱡᱷᱤ, ᱢᱟᱹᱭ, ᱫᱩᱲᱩᱵ ᱢᱮ᱾ ᱤᱱᱟᱹ ᱯᱚᱨᱮ ᱞᱟᱞᱪᱟᱸᱫᱽ ᱢᱟᱥᱴᱟᱨ ᱥᱮᱫ ᱮ ᱠᱚᱭᱚᱜ ᱠᱮᱫᱟ ᱢᱟᱹᱡᱷᱤ ᱵᱟᱵᱟ᱾ ᱢᱟᱹᱡᱷᱤ, ᱢᱟᱥᱴᱟᱨ ᱜᱚᱢᱠᱮ, ᱟᱹᱵᱤᱱ ᱠᱤ ᱦᱚᱯᱚᱱ ᱮᱨᱟᱢ ᱟᱨ ᱢᱤᱞᱚᱱᱟᱜ ᱫᱩᱞᱟᱹᱲ ᱥᱟᱹᱜᱟᱹᱭ ᱨᱮᱱᱟᱜ ᱠᱟᱛᱷᱟ ᱵᱤᱱ ᱵᱟᱲᱟᱭ ᱛᱟᱦᱮᱸᱫ? ᱢᱟᱥᱴᱟᱨ, ᱦᱮᱸ, ᱵᱟᱲᱟᱭ ᱫᱩᱧ ᱵᱟᱲᱟᱭ ᱛᱟᱦᱮᱸᱫ᱾ ᱚᱱᱟ ᱦᱚᱛᱮ ᱛᱮᱜᱮ ᱛᱚ ᱦᱚᱯᱚᱱ ᱮᱨᱟᱧ ᱮᱴᱟᱜ ᱚᱲᱟᱜ ᱨᱮ ᱡᱟᱶᱟᱭ ᱞᱟᱹᱜᱤᱫ, ᱯᱮᱲᱟ ᱚᱲᱟᱜ ᱡᱚᱲᱟᱣ ᱞᱟᱹᱜᱤᱫ ᱤᱧ ᱨᱤᱠᱟᱹ ᱞᱮᱫᱟ᱾ ᱩᱱᱠᱩ ᱨᱮᱸᱜᱮᱡ ᱦᱚᱲ ᱥᱟᱞᱟᱜ ᱫᱚ ᱪᱤᱠᱟᱹᱛᱤᱧ ᱯᱮᱲᱟᱜᱼᱟ? ᱢᱟᱹᱡᱷᱤ, ᱛᱷᱤᱨᱚᱜ ᱵᱤᱱ ᱢᱟᱥᱴᱟᱨ ᱜᱚᱢᱠᱮ, ᱛᱷᱤᱨ ᱞᱮᱱ ᱵᱤᱱ᱾ ᱱᱚᱜᱼᱚᱭ ᱱᱚᱰᱮ ᱜᱮ ᱟᱹᱵᱤᱱ ᱫᱚᱵᱤᱱ ᱟᱛᱨᱤ ᱛᱟᱨᱟ ᱟᱠᱟᱫᱟ᱾ ᱦᱚᱯᱚᱱ ᱮᱨᱟᱢᱟᱜ ᱥᱟᱱᱟᱢ ᱠᱟᱛᱷᱟ ᱵᱟᱲᱟᱭ ᱠᱟᱛᱮ ᱨᱮᱦᱚᱸ ᱩᱱᱤ ᱵᱷᱟᱜᱮ ᱵᱷᱟᱜᱮ ᱛᱮ ᱵᱟᱝ ᱵᱩᱡᱷᱟᱹᱣ ᱠᱟᱛᱮ ᱜᱮ, ᱵᱟᱝ ᱢᱚᱛ ᱦᱚᱪᱚ ᱠᱟᱛᱮ ᱜᱮ ᱡᱳᱨ ᱡᱚᱵᱚᱥᱛᱤ ᱠᱟᱛᱮ ᱱᱟᱣᱟ ᱯᱮᱲᱟ ᱚᱲᱟᱜ ᱛᱮᱭᱟᱨ ᱥᱟᱱᱟᱭᱮᱫ ᱵᱤᱱᱟ᱾ ᱱᱚᱣᱟ ᱛᱮᱫᱚ ᱦᱚᱯᱚᱱ ᱮᱨᱟᱢᱟᱜ ᱥᱩᱢᱩᱝ ᱫᱚ ᱵᱟᱝ, ᱢᱤᱫ ᱥᱮᱫ ᱛᱮ ᱢᱤᱞᱚᱱ ᱟᱨ ᱱᱟᱣᱟ ᱡᱟᱶᱟᱭ ᱥᱩᱡᱤᱛᱟᱜ ᱡᱤᱭᱚᱱ ᱦᱚᱸ ᱫᱩᱠ ᱥᱮᱸᱜᱮᱞ ᱡᱩᱸᱰᱤ ᱞᱟᱹᱜᱤᱫ ᱵᱤᱱ ᱨᱤᱠᱟᱹ ᱞᱮᱫᱟ᱾ ᱚᱱᱟᱛᱮ ᱯᱟᱞᱮᱱ ᱱᱟᱦᱟᱜ ᱫᱚ ᱠᱚᱲᱟ ᱟᱨ ᱠᱩᱲᱤ ᱜᱤᱫᱽᱨᱟᱹᱣᱟᱜ ᱠᱩᱥᱤ ᱠᱩᱥᱟᱹᱞ ᱵᱟᱝ ᱧᱮᱞ ᱠᱟᱛᱮ ᱡᱳᱨ ᱠᱟᱛᱮ ᱵᱟᱯᱞᱟ ᱠᱷᱟᱹᱛᱤᱨ ᱱᱟᱣᱟ ᱡᱟᱶᱟᱭ ᱟᱨ ᱵᱟᱹᱦᱩ ᱠᱩᱲᱤ ᱫᱚ ᱮᱴᱟᱜ ᱵᱟᱹᱦᱩ ᱟᱨ ᱡᱟᱶᱟᱭ ᱥᱟᱞᱟᱜ ᱵᱟᱯᱞᱟ ᱨᱮᱦᱚᱸ ᱠᱚ ᱟᱸᱜᱤᱨ ᱩᱰᱩᱠᱚᱜ ᱠᱟᱱᱟ᱾ ᱟᱨ ᱡᱟᱦᱟᱸᱭ ᱵᱟᱝ ᱠᱚ ᱩᱰᱩᱠ ᱫᱟᱲᱮᱭᱟᱜᱼᱟ ᱠᱟᱱᱟ, ᱩᱱᱠᱩ ᱫᱚ ᱵᱤᱥ ᱧᱩᱢ ᱠᱟᱛᱮ ᱟᱨ ᱯᱟᱹᱥᱤ ᱵᱟᱵᱮᱨ ᱨᱮ ᱡᱤᱣᱤ ᱟᱹᱥᱤᱛ ᱠᱟᱛᱮ ᱡᱟᱭᱡᱩᱜᱽ ᱞᱟᱹᱜᱤᱫ ᱫᱷᱟᱹᱨᱛᱤ ᱠᱷᱚᱱ ᱠᱚ ᱫᱟᱱᱟᱝ ᱩᱛᱟᱹᱨᱚᱜ ᱠᱟᱱᱟ᱾ ᱟᱛᱳ ᱢᱚᱬᱮ ᱦᱚᱲ ᱟᱨ ᱟᱭᱳ ᱵᱟᱵᱟ ᱡᱟᱦᱟᱸ ᱥᱮᱱᱮᱨ ᱜᱷᱟᱨᱚᱸᱡᱽ ᱵᱮᱱᱟᱣ ᱟᱸᱥᱛᱮ ᱵᱟᱨᱭᱟ ᱱᱚᱣᱟ ᱡᱤᱣᱤ ᱠᱚ ᱢᱤᱫ ᱴᱷᱮᱱ ᱮᱫᱟ, ᱚᱱᱟ ᱟᱸᱥ ᱫᱚ ᱠᱩᱠᱢᱩ ᱨᱮᱜᱮ ᱛᱟᱦᱮᱸ ᱩᱛᱟᱹᱨᱚᱜ ᱠᱟᱱᱟ᱾ ᱥᱤᱨᱡᱟᱹᱜ ᱠᱟᱱᱟ ᱟᱛᱳ ᱟᱛᱳ ᱠᱷᱟᱹᱯᱟᱹᱨᱤ, ᱡᱳᱨ ᱨᱟᱠᱟᱵ ᱠᱟᱱᱟ ᱥᱩᱠ ᱠᱟᱹᱞᱤ ᱜᱷᱟᱨᱚᱸᱡᱽ ᱛᱟᱞᱟᱨᱮ ᱫᱩᱠ ᱥᱮᱸᱜᱮᱞ᱾ ᱞᱮᱸᱡᱮᱫᱚᱜ ᱠᱟᱱᱟ ᱯᱟᱹᱣᱲᱤ ᱞᱟᱦᱟᱱᱛᱤ ᱦᱚᱨᱟ ᱨᱮ, ᱴᱷᱚᱥᱨᱟᱜ ᱠᱟᱱᱟ ᱡᱩᱢᱤᱫ ᱥᱩᱞᱩᱠ ᱥᱟᱹᱜᱟᱹᱭ ᱨᱮ ᱦᱮᱨᱟ ᱦᱤᱨᱤ ᱵᱷᱮᱯᱮᱜᱮᱫ ᱨᱮᱱᱟᱜ ᱮᱞᱟᱝ ᱚᱨᱥᱚᱝ ᱚᱜ ᱠᱟᱱᱟ᱾ ᱚᱱᱟ ᱞᱮᱠᱟᱛᱮ ᱧᱮᱞ ᱞᱮᱠᱷᱟᱱ ᱢᱤᱞᱚᱱ ᱟᱨ ᱢᱟᱞᱚᱛᱤ ᱫᱚ ᱟᱹᱰᱤ ᱱᱟᱯᱟᱭ ᱠᱤᱱ ᱠᱟᱹᱢᱤ ᱟᱠᱟᱫᱟ᱾ ᱢᱤᱫᱴᱟᱝ ᱦᱟᱨᱟ ᱡᱩᱣᱟᱹᱱ ᱱᱤᱪᱷᱲᱟ ᱱᱤᱨᱞᱟᱹ ᱢᱚᱱᱮᱭᱟᱱ ᱡᱤᱭᱚᱱ ᱫᱩᱠ ᱥᱮᱸᱜᱮᱞ ᱠᱷᱚᱱ ᱠᱤᱱ ᱚᱣᱟᱨ ᱟᱠᱟᱫᱟ᱾ ᱟᱹᱠᱤᱱᱟᱜ ᱫᱩᱞᱟᱹᱲ ᱨᱮᱱᱟᱜ ᱡᱚᱛᱷᱟᱛ ᱜᱚᱱᱚᱝ ᱮᱢ ᱠᱟᱛᱮ ᱫᱤᱥᱚᱢ ᱦᱚᱲ ᱥᱟᱢᱟᱝ ᱨᱮ ᱥᱟᱹᱨᱤ ᱫᱩᱞᱟᱹᱲ ᱨᱮᱱᱟᱜ ᱪᱤᱛᱟᱹᱨ ᱠᱤᱱ ᱥᱟᱵ ᱨᱟᱠᱟᱵ ᱟᱠᱟᱫᱟ᱾ ᱡᱟᱣᱨᱟ ᱟᱠᱟᱱ ᱦᱚᱲ ᱢᱤᱫ ᱢᱚᱱᱮᱛᱮ ᱢᱟᱹᱡᱷᱤ ᱥᱮᱫ ᱠᱚᱭᱚᱜ ᱠᱟᱛᱮ ᱠᱟᱛᱷᱟ ᱠᱚ ᱟᱸᱡᱚᱢᱮᱫ ᱠᱟᱱ ᱛᱟᱭᱟ᱾ ᱮᱠᱫᱚᱢ ᱛᱷᱤᱨ ᱛᱷᱟᱨ, ᱡᱮ ᱡᱟᱨ ᱠᱚ ᱠᱚᱭᱚᱜᱚᱜ ᱠᱟᱱᱟ᱾ ᱢᱟᱹᱡᱷᱤ: ᱵᱚᱨᱚᱝ ᱞᱟᱞᱪᱟᱸᱫᱽ ᱢᱟᱥᱴᱟᱨ ᱜᱚᱢᱠᱮ ᱜᱮ ᱵᱟᱹᱲᱤᱡ ᱮ ᱠᱟᱹᱢᱤ ᱟᱠᱟᱫᱟ᱾ ᱢᱤᱫ ᱫᱚ ᱯᱮᱭᱟ ᱱᱟᱣᱟ ᱡᱩᱣᱟᱹᱱ ᱤᱫᱤ ᱠᱟᱛᱮ ᱞᱤᱠᱷᱨᱟᱹᱭ ᱥᱟᱱᱟ ᱟᱠᱟᱫᱮᱭᱟ, ᱟᱨ ᱢᱤᱫ ᱫᱚ ᱟᱵᱚ ᱵᱟᱲᱮᱰᱤ ᱦᱚᱲ ᱠᱚᱸᱫᱽᱨᱚ ᱠᱚᱪᱟ ᱢᱟᱹᱡᱷᱤ ᱴᱷᱮᱱ ᱥᱟᱶᱛᱮ ᱫᱤᱥᱚᱢ ᱵᱟᱵᱟ ᱠᱚ ᱴᱷᱮᱱᱮ ᱚᱯᱚᱢᱟᱱ ᱦᱚᱪᱚ ᱟᱠᱟᱫ ᱵᱚᱱᱟ᱾ ᱠᱚᱸᱫᱽᱨᱚ ᱠᱚᱪᱟ ᱢᱟᱹᱡᱷᱤ ᱵᱟᱵᱟ: ᱢᱟᱹᱡᱷᱤ ᱜᱚᱢᱠᱮ, ᱵᱟᱲᱮᱰᱤ ᱢᱟᱹᱡᱷᱤ ᱵᱟᱵᱟ, ᱛᱟᱦᱞᱮ ᱱᱚᱣᱟ ᱠᱟᱹᱭ ᱨᱮᱱᱟᱜ ᱫᱚ ᱪᱮᱫ ᱦᱩᱭᱩᱜᱼᱟ? ᱟᱛᱳ ᱦᱚᱲ ᱠᱚ: ᱦᱮᱸ, ᱦᱮᱸ, ᱪᱮᱫ ᱦᱩᱭᱩᱜᱼᱟ ᱱᱚᱣᱟ ᱠᱟᱹᱭ ᱨᱮᱱᱟᱜ ᱫᱚ? ᱢᱟᱹᱡᱷᱤ: ᱛᱷᱤᱨᱩᱜ ᱛᱟᱵᱚᱱ ᱯᱮ, ᱛᱷᱤᱨᱩᱜ ᱛᱟᱵᱚᱱ ᱯᱮ᱾ ᱢᱤᱞᱚᱱ ᱟᱨ ᱢᱟᱞᱚᱛᱤ ᱫᱚ ᱟᱵᱚ ᱟᱛᱳ ᱦᱚᱲ ᱛᱮ ᱟᱵᱚᱣᱟᱜ ᱥᱮᱨᱣᱟ ᱞᱮᱠᱟᱛᱮ ᱵᱚᱱ ᱵᱟᱯᱞᱟ ᱠᱤᱱᱟ᱾ ᱟᱨ ᱢᱟᱥᱴᱟᱨ ᱜᱚᱢᱠᱮ ᱞᱟᱞᱪᱟᱸᱫᱽ ᱠᱟᱹᱭ ᱨᱮᱱᱟᱜ ᱵᱚᱱ ᱵᱤᱪᱟᱹᱨᱟ᱾ ᱢᱟᱹᱡᱷᱤ ᱵᱟᱵᱟᱣᱟᱜ ᱠᱟᱛᱷᱟ ᱟᱸᱡᱚᱢ ᱠᱟᱛᱮ ᱢᱟᱞᱚᱛᱤᱭᱟᱜ ᱢᱮᱫ ᱟᱦᱟ ᱨᱚᱦᱚᱲ ᱜᱚᱫ ᱮᱱ ᱛᱟᱭᱟ᱾ ᱢᱚᱱᱮ ᱢᱚᱱᱮᱛᱮ ᱟᱡ ᱵᱟᱵᱟ ᱪᱮᱛᱟᱱ ᱨᱮ ᱟᱹᱲᱤᱥ ᱞᱮᱱ ᱨᱮᱦᱚᱸ ᱫᱟᱭᱟ ᱜᱮᱭ ᱵᱩᱡᱷᱟᱹᱣ ᱮᱫᱟ ᱱᱤᱛᱚᱜ ᱫᱚ᱾ ᱢᱮᱫ ᱫᱟᱜ ᱡᱚᱨᱚᱜ ᱠᱟᱱ ᱛᱟᱭᱟ ᱟᱡ ᱵᱟᱵᱟ ᱞᱟᱹᱜᱤᱫ᱾ ᱢᱮᱫ ᱫᱟᱜ ᱡᱚᱨ ᱡᱚᱨ ᱛᱮ ᱢᱚᱱᱮ ᱢᱚᱱᱮ ᱛᱮ ᱞᱟᱹᱭ ᱮᱫᱟ, ᱤᱧᱟᱜ ᱥᱟᱹᱨᱤ ᱫᱩᱞᱟᱹᱲ ᱜᱮ ᱤᱧ ᱵᱟᱵᱟ ᱠᱟᱭᱫᱷᱤ ᱥᱟᱡᱟᱣ ᱠᱮᱫᱮᱭᱟ᱾ ᱤᱧᱟᱜ ᱦᱚᱸᱛᱚ ᱱᱚᱣᱟ ᱫᱚ ᱠᱟᱹᱭ ᱠᱟᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱧᱩᱦᱩᱢ ᱦᱮᱢᱵᱨᱚᱢ ᱜᱚᱢᱠᱮᱭᱟᱜ ᱚᱞ ᱠᱟᱹᱭ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧ ᱫᱚ ᱱᱤᱱᱟᱹᱜ ᱜᱮ, ᱢᱟ ᱮᱱᱠᱷᱟᱱ ᱟᱨᱦᱚᱸ ᱛᱟᱭᱚᱢ ᱫᱟᱨᱟᱢ ᱨᱮᱵᱚᱱ ᱧᱟᱯᱟᱢᱟ᱾ ᱩᱱ ᱫᱷᱟᱹᱨᱤᱡ ᱫᱚ ᱱᱟᱯᱟᱭ ᱛᱟᱦᱮᱱ ᱯᱮ, ᱵᱩᱜᱤ ᱨᱮ ᱛᱟᱦᱮᱱ ᱯᱮ᱾ ᱢᱟ ᱮᱱᱠᱷᱟᱱ ᱥᱟᱱᱟᱢ ᱠᱚ ᱜᱚᱰ ᱡᱚᱦᱟᱨ᱾